ᱛᱟᱨᱟᱠᱟᱱ 1 ᱡᱩᱱ ᱠᱷᱚᱱ ᱜᱚᱴᱟ ᱫᱤᱥᱚᱢ ᱨᱮ ᱢᱮᱱᱟᱜ ᱛᱟᱞᱟᱱ ᱦᱟᱹᱛᱭᱟᱹᱨᱠᱤᱭᱟᱹ ᱯᱷᱟᱹᱫᱟᱜ ᱠᱮᱱᱴᱤᱱ ᱟᱨ ᱥᱴᱳᱨ ᱠᱚᱨᱮ ᱮᱠᱮᱱ ᱫᱤᱥᱚᱢ ᱨᱮ ᱵᱮᱱᱟᱣᱟᱜ ᱥᱟᱢᱟᱜᱽᱨᱤ ᱟᱹᱠᱷᱨᱤᱧ ᱦᱩᱭᱩᱜᱼᱟ᱾ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱢᱤᱫ ᱜᱩᱪᱷᱤ ᱴᱩᱭᱤᱴ ᱨᱮ ᱟᱡᱟᱜ ᱫᱚᱯᱛᱚᱨ ᱨᱮᱭᱟᱜ ᱜᱩᱴ ᱠᱟᱛᱷᱟᱭ ᱢᱮᱱ ᱟᱠᱟᱫᱟ᱾ ᱢᱟᱱᱚᱛᱟᱱ ᱥᱟᱦ ᱫᱚ ᱫᱤᱥᱚᱢ ᱦᱚᱲ ᱠᱚ ᱥᱚᱫᱮᱥᱤ ᱫᱩᱨᱤᱵᱽ ᱵᱮᱣᱦᱟᱨ ᱛᱟᱞᱟᱛᱮ ᱟᱹᱯᱱᱟᱹᱛ ᱛᱮᱸᱜᱚ ᱠᱮᱴᱮᱡᱚᱜ ᱨᱮᱭᱟᱜ ᱠᱟᱛᱷᱟᱭ ᱢᱮᱱ ᱟᱠᱟᱫᱟ᱾ ᱯᱚᱱᱚᱛ ᱨᱮ ᱠᱮᱨᱢᱮ ᱠᱮᱨᱢᱮ ᱯᱚᱧᱪᱟᱭᱮᱛ ᱨᱮᱭᱟᱜ ᱠᱟᱹᱢᱤ ᱮᱦᱚᱵᱚᱜᱼᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱮᱱ ᱟᱠᱟᱫᱟ᱾ ᱯᱚᱧᱪᱟᱭᱮᱛ ᱨᱮᱱ ᱡᱤᱞᱟᱹ ᱥᱟᱵᱷᱟᱢᱩᱠᱷᱤᱭᱟᱹ ᱠᱚ ᱥᱟᱶ ᱵᱷᱤᱰᱤᱭᱳ ᱠᱚᱱᱯᱷᱟᱨᱮᱱᱥᱤᱝ ᱫᱩᱯᱲᱩᱵ ᱛᱟᱭᱚᱢ ᱱᱚᱵᱟᱱᱱᱚ ᱨᱮ ᱩᱱᱤ ᱫᱚ ᱠᱷᱚᱵᱚᱨᱤᱭᱟᱹ ᱠᱚ ᱥᱟᱶ ᱮ ᱜᱟᱞᱢᱟᱨᱟᱜ ᱠᱟᱱ ᱛᱟᱦᱮᱱᱟ᱾ ᱯᱚᱱᱚᱛ ᱨᱮ 100 ᱢᱟᱦᱟ ᱨᱮᱭᱟᱜ ᱠᱟᱹᱢᱤ ᱪᱮᱛᱟᱱ ᱨᱮ ᱡᱳᱨ ᱮᱢᱟᱣᱟᱜ ᱦᱩᱭᱩᱜᱼᱟ ᱢᱮᱱᱛᱮ ᱩᱱᱤ ᱫᱚᱭ ᱢᱮᱱ ᱠᱮᱫᱟ᱾ ᱡᱚᱵ ᱠᱟᱨᱰ ᱛᱟᱦᱮᱸ ᱞᱮᱱᱠᱷᱟᱱ ᱜᱮ ᱠᱟᱹᱢᱤ ᱮᱢᱚᱜ ᱦᱩᱭᱩᱜᱼᱟ ᱢᱮᱱᱛᱮ ᱢᱩᱠᱷᱭᱟᱹ ᱢᱚᱱᱛᱨᱤ ᱫᱚᱭ ᱞᱟᱹᱭ ᱛᱚᱨᱟ ᱠᱮᱫᱟ᱾ ᱵᱟᱡᱟᱨ ᱨᱮ ᱥᱟᱢᱟᱡᱤᱭᱟᱹ ᱯᱷᱟᱨᱟᱠ ᱵᱟᱹᱡᱟᱹᱭ ᱫᱚᱦᱚᱭ ᱥᱟᱶᱛᱮ ᱢᱟᱥᱠ ᱟᱨ ᱜᱞᱟᱵᱷᱥ ᱵᱮᱣᱦᱟᱨ ᱨᱮ ᱢᱩᱠᱷᱭᱟᱹ ᱢᱚᱱᱛᱨᱤ ᱫᱚ ᱵᱟᱹᱲᱛᱤ ᱡᱳᱨ ᱮᱢᱚᱜ ᱨᱮᱭᱟᱜ ᱠᱟᱛᱷᱟᱭ ᱢᱮᱱ ᱟᱠᱟᱫᱟ᱾ ᱫᱤᱥᱚᱢ ᱨᱮ ᱯᱟᱨᱚᱢᱮᱱ ᱢᱤᱫ ᱫᱤᱱ ᱛᱮ ᱱᱟᱣᱟ ᱠᱟᱹᱨᱤ ᱛᱮ ᱟᱨᱦᱚᱸ 525 ᱡᱚᱱᱟ ᱠᱚᱨᱳᱱᱟ ᱵᱷᱟᱭᱨᱟᱥ ᱛᱮᱠᱚ ᱡᱟᱹᱵᱩᱱ ᱟᱠᱟᱱᱟ᱾ ᱱᱚᱣᱟ ᱞᱮᱠᱟᱨᱮ ᱢᱳᱴ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 74,281 ᱡᱚᱱᱟ ᱨᱮ ᱛᱮᱸᱜᱚ ᱟᱠᱟᱱᱟ᱾ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱫᱚᱯᱛᱚᱨ ᱮ ᱢᱮᱱ ᱟᱠᱟᱫᱟ ᱡᱮ ᱱᱤᱛ ᱦᱟᱹᱵᱤᱡ ᱛᱮ 24,386 ᱡᱚᱱᱟ ᱠᱚ ᱯᱷᱟᱨᱱᱟᱣ ᱟᱠᱟᱱᱟ᱾ ᱡᱤᱣᱤ ᱪᱟᱞᱟᱣ ᱟᱠᱟᱱ ᱛᱟᱠᱚᱣᱟ 2,415 ᱡᱚᱱᱟ᱾ ᱫᱷᱟᱹᱨᱛᱤ ᱨᱮ ᱠᱚᱨᱳᱱᱟ ᱛᱮ ᱡᱟᱹᱵᱩᱱ ᱟᱠᱟᱱ ᱠᱚᱣᱟᱜ ᱞᱮᱠᱷᱟ ᱵᱟᱲᱦᱟᱣ ᱠᱟᱛᱮ 43,57,565 ᱨᱮ ᱥᱮᱴᱮᱨ ᱟᱠᱟᱱᱟ᱾ ᱯᱷᱟᱨᱱᱟᱣ ᱟᱠᱟᱱᱟ ᱠᱚ 66,11,236 ᱡᱚᱱᱟ᱾ ᱜᱚᱡ ᱟᱠᱟᱱᱟ ᱠᱚ 2,93,216 ᱡᱚᱱᱟ᱾ ᱛᱟᱞᱟᱱ ᱵᱤᱨᱤᱫ ᱫᱳᱜ ᱫᱟᱨᱟᱢ ᱯᱷᱟᱹᱫ ᱨᱮᱱ 41 ᱡᱚᱱᱟ ᱡᱩᱣᱟᱹᱱ ᱠᱚ ᱢᱩᱫᱽ ᱨᱮᱱ ᱱᱚᱵᱮᱞ ᱠᱚᱨᱳᱱᱟ ᱵᱷᱟᱭᱨᱟᱥ ᱛᱮᱠᱚ ᱡᱟᱹᱵᱩᱱ ᱟᱠᱟᱱᱟ᱾ ᱱᱩᱠᱩ ᱢᱩᱫᱽᱨᱮ 38 ᱡᱚᱱᱟ ᱫᱚ ᱠᱳᱞᱠᱟᱛᱟ ᱨᱮᱭᱟᱜ Garden Reach Shipbuilders and Engineers Limited ᱨᱮᱠᱚ ᱠᱟᱹᱢᱤ ᱠᱟᱱᱟ᱾ ᱢᱮᱱ ᱛᱚᱨᱟ ᱜᱟᱱᱚᱜᱼᱟ, ᱢᱟᱦᱟᱱᱫᱮᱨ ᱥᱳᱢᱵᱟᱨ ᱮᱥᱤᱥᱴᱮᱱᱴ ᱥᱟᱵ ᱤᱱᱥᱯᱮᱠᱴᱚᱨ ᱦᱩᱫᱟᱹ ᱨᱮᱱ ᱢᱤᱫ ᱦᱚᱲ ᱠᱚᱨᱳᱱᱟ ᱵᱷᱟᱭᱨᱟᱥ ᱛᱮ ᱡᱤᱣᱤ ᱪᱟᱞᱟᱣ ᱟᱠᱟᱱ ᱛᱟᱭᱟ᱾ ᱠᱳᱞᱠᱟᱛᱟ ᱨᱮᱭᱟᱜ ᱟᱢᱨᱤ ᱦᱟᱥᱯᱟᱛᱟᱞ ᱨᱮ ᱦᱚᱞᱟ ᱧᱤᱫᱟᱹ ᱟᱨᱦᱚᱸ ᱮᱭᱟᱭ ᱡᱚᱱᱟ ᱠᱳᱨᱳᱱᱟ ᱛᱮ ᱡᱟᱹᱢᱩᱱ ᱠᱟᱛᱮ ᱠᱚ ᱵᱷᱚᱨᱛᱤ ᱟᱠᱟᱱᱟ᱾ ᱱᱩᱠᱩ ᱢᱩᱫᱽᱨᱮ ᱢᱤᱫ ᱦᱚᱲ ᱫᱚ SSKM ᱦᱟᱥᱯᱟᱛᱟᱞ ᱨᱮᱱ ᱵᱤᱵᱷᱟᱜᱤᱭᱟᱹ ᱥᱤᱨᱟᱹ ᱢᱮᱱᱟᱭᱟ᱾ ᱱᱤᱭᱟᱹ ᱚᱠᱛᱮ ᱚᱱᱟ ᱦᱟᱥᱯᱟᱛᱟᱞ ᱨᱮ 42 ᱡᱚᱱᱟ ᱠᱳᱨᱳᱱᱟ ᱯᱚᱡᱤᱴᱤᱵᱷ ᱵᱷᱚᱨᱛᱤ ᱢᱮᱱᱟᱜ ᱠᱚᱣᱟ᱾ ᱵᱚᱱᱫᱮ ᱵᱷᱟᱨᱚᱛ ᱢᱤᱥᱚᱱ ᱨᱮ ᱦᱚᱞᱟ ᱦᱟᱹᱵᱤᱡ ᱛᱮ ᱧᱩᱢᱟᱱᱟᱜ ᱩᱰᱟᱹᱱ ᱛᱮ 8,503 ᱡᱚᱱᱟ ᱵᱷᱟᱨᱚᱛᱤᱭᱟᱹ ᱫᱤᱥᱚᱢ ᱛᱮᱠᱚ ᱨᱩᱣᱟᱹᱲ ᱦᱮᱡ ᱟᱠᱟᱱᱟ᱾ ᱮᱭᱟᱨ ᱤᱱᱰᱤᱭᱟ ᱟᱨ ᱮᱭᱟᱨ ᱤᱱᱰᱤᱭᱟ ᱮᱠᱥᱯᱨᱮᱥ ᱛᱟᱞᱟᱛᱮ ᱦᱟᱯᱲᱟᱜ ᱥᱟᱶᱦᱟ ᱠᱟᱹᱢᱤ ᱪᱟᱞᱟᱣᱮᱱ 7 ᱢᱮ ᱠᱷᱚᱱ ᱮᱦᱚᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ আকাশবাণী কলকাতা। এখন শুনবেন মাননীয় প্রধানমন্ত্রী শ্রী নরেন্দ্র মোদীর জাতির উদ্দেশ্যে প্রদত্ত ভাষণের সাঁওতালি রূপান্তর। ᱡᱷᱚᱛᱚ ᱫᱤᱥᱚᱢ ᱦᱚᱲ ᱠᱚ ᱢᱟᱱᱚᱛ ᱥᱮᱞᱮᱫ ᱡᱚᱦᱟᱨ᱾ ᱠᱳᱨᱳᱱᱟ ᱯᱟᱨᱪᱟᱜ ᱥᱟᱶᱛᱮ ᱫᱩᱱᱤᱭᱟᱹ ᱞᱟᱹᱲᱦᱟᱹᱭ ᱠᱟᱱ ᱛᱩᱞᱩᱡ 4 ᱪᱟᱸᱫᱚ ᱠᱷᱚᱱ ᱵᱟᱹᱲᱛᱤ ᱚᱠᱛᱮ ᱯᱟᱨᱚᱢ ᱟᱠᱟᱱᱟ᱾ ᱱᱤᱭᱟᱹ ᱛᱟᱠ ᱨᱮ ᱡᱷᱚᱛᱚ ᱫᱤᱥᱚᱢ ᱠᱚᱨᱮᱱ 42 ᱞᱟᱠᱷ ᱜᱟᱱ ᱵᱟᱹᱲᱛᱤ ᱦᱚᱲ ᱠᱚ ᱠᱳᱨᱳᱱᱟ ᱛᱮᱠᱚ ᱠᱟᱹᱦᱤᱞ ᱟᱠᱟᱱᱟ᱾ 2,75,000 ᱠᱷᱚᱱ ᱵᱟᱹᱲᱛᱤ ᱦᱚᱲ ᱠᱚ ᱫᱟᱭᱟ ᱜᱮᱠᱚ ᱜᱚᱡ ᱮᱱᱟ᱾ ᱵᱷᱟᱨᱚᱛ ᱨᱮᱦᱚᱸ ᱟᱹᱰᱤ ᱜᱟᱱ ᱜᱷᱟᱨᱚᱸᱡᱽ ᱨᱮᱱ ᱠᱚ ᱟᱠᱚᱨᱮᱱ ᱠᱚ ᱟᱫ ᱠᱮᱫ ᱠᱚᱣᱟ᱾ ᱥᱟᱱᱟᱢ ᱠᱚ ᱞᱟᱹᱜᱤᱫ ᱤᱧᱟᱹᱜ ᱫᱩᱠ ᱤᱧ ᱥᱚᱫᱚᱨᱮᱫ ᱠᱟᱱᱟ᱾ ᱜᱟᱛᱮ ᱠᱚ, ᱢᱤᱫ ᱜᱚᱴᱮᱡ ᱵᱷᱟᱭᱨᱟᱥ, ᱢᱤᱫ ᱜᱚᱴᱮᱡ ᱵᱷᱟᱭᱨᱟᱥ ᱫᱩᱱᱤᱭᱟᱹ ᱛᱟᱦᱟᱥ ᱱᱟᱦᱟᱥ ᱟᱠᱟᱫᱟ᱾ ᱫᱩᱱᱤᱭᱟᱹ ᱡᱟᱠᱟᱛ ᱨᱮ ᱠᱳᱴᱤ ᱠᱳᱴᱤ ᱡᱤᱭᱚᱱ ᱢᱩᱦᱤᱢ ᱠᱚ ᱧᱮᱞ ᱫᱟᱨᱟᱢᱮᱫ ᱠᱟᱱᱟ᱾ ᱯᱩᱨᱟᱹ ᱫᱩᱱᱤᱭᱟᱹ ᱡᱤᱭᱚᱱ ᱵᱟᱧᱪᱟᱣ ᱨᱮ ᱢᱤᱫ ᱞᱮᱠᱟᱱ ᱞᱟᱹᱲᱦᱟᱹᱭ ᱨᱮ ᱞᱟᱹᱜᱤᱭᱟᱹ ᱯᱟᱲᱟᱣ ᱟᱠᱟᱱᱟ᱾ ᱱᱚᱝᱠᱟᱱ ᱢᱩᱦᱤᱢ ᱫᱚ ᱵᱟᱝ ᱫᱚᱵᱚᱱ ᱧᱮᱞ ᱟᱠᱟᱫ ᱛᱟᱦᱮᱱᱟ, ᱵᱟᱝ ᱫᱚᱵᱚᱱ ᱟᱸᱡᱚᱢ ᱟᱠᱟᱫ ᱛᱟᱦᱮᱱᱟ᱾ ᱠᱷᱟᱹᱴᱤ ᱜᱮ ᱢᱟᱹᱱᱢᱤ ᱡᱟᱹᱛ ᱞᱟᱹᱜᱤᱫ ᱱᱚᱣᱟ ᱡᱷᱚᱛᱚ ᱫᱚ ᱦᱩᱫᱤᱥ ᱠᱷᱚᱱ ᱵᱟᱦᱨᱮ ᱜᱮᱭᱟ᱾ ᱱᱚᱝᱠᱟᱱ ᱜᱟᱹᱲ ᱵᱟᱝ ᱦᱩᱭ ᱵᱟᱲᱟᱣ ᱟᱠᱟᱱᱟ᱾ ᱢᱮᱱᱠᱷᱟᱱ ᱞᱟᱸᱜᱟ, ᱵᱷᱟᱜᱟᱣ, ᱠᱮᱪᱮᱫᱚᱜ ᱟᱨ ᱦᱟᱱᱛᱮ ᱱᱟᱛᱮ ᱢᱟᱹᱱᱢᱤ ᱵᱟᱭ ᱟᱸᱜᱚᱪᱟ᱾ ᱡᱟᱜᱣᱟᱨ ᱛᱟᱦᱮᱱ ᱛᱩᱞᱩᱡ ᱱᱚᱝᱠᱟᱱ ᱞᱟᱹᱲᱦᱟᱹᱭ ᱨᱮᱭᱟᱜ ᱡᱷᱚᱛᱚ ᱱᱤᱭᱚᱢ ᱠᱚ ᱵᱟᱛᱟᱣ ᱛᱩᱞᱩᱡ ᱵᱟᱧᱪᱟᱜ ᱦᱚᱸ ᱦᱩᱭᱩᱜ ᱛᱟᱵᱚᱱᱟ ᱟᱨ ᱞᱟᱦᱟᱜ ᱦᱚᱸ ᱦᱩᱭᱩᱜ ᱛᱟᱵᱚᱱᱟ᱾ ᱛᱮᱦᱮᱧ ᱛᱤᱱᱨᱮ ᱫᱩᱱᱤᱭᱟᱹ ᱢᱩᱦᱤᱢ ᱨᱮ ᱢᱮᱱᱟᱭᱟ, ᱟᱵᱚᱣᱟᱜ ᱠᱤᱨᱤᱭᱟᱹ ᱟᱨᱦᱚᱸ ᱠᱮᱴᱮᱡ ᱦᱩᱭᱩᱜ ᱛᱟᱵᱚᱱᱟ᱾ ᱟᱵᱚᱣᱟᱜ ᱠᱤᱨᱤᱭᱟᱹ ᱱᱚᱣᱟ ᱢᱩᱦᱤᱢ ᱠᱷᱚᱱ ᱦᱚᱸ ᱦᱟᱯᱲᱟᱜ ᱜᱮᱭᱟ᱾ ᱜᱟᱛᱮ ᱠᱚ, ᱪᱟᱞᱟᱣᱮᱱ ᱥᱚᱛᱟᱵᱫᱤ ᱠᱷᱚᱱ ᱜᱮᱵᱚᱱ ᱟᱸᱡᱚᱢ ᱟᱹᱜᱩᱭᱮᱫᱟ ᱡᱮ ᱮᱠᱩᱥᱟᱫᱤ ᱫᱚ ᱦᱤᱱᱫᱩᱥᱛᱟᱱ ᱨᱮᱭᱟᱜ ᱠᱟᱱᱟ᱾ ᱠᱳᱨᱳᱱᱟ ᱠᱷᱚᱱ ᱢᱟᱲᱟᱝ ᱨᱮᱭᱟᱜ ᱫᱩᱱᱤᱭᱟᱹ, ᱫᱩᱱᱤᱭᱟᱹ ᱡᱟᱠᱟᱛ ᱨᱮᱱᱟᱜ ᱵᱮᱵᱚᱥᱛᱷᱟ ᱠᱚ ᱯᱟᱥᱱᱟᱣ ᱛᱮ ᱧᱮᱞ ᱟᱨ ᱵᱩᱡᱷᱟᱹᱣ ᱨᱮᱭᱟᱜ ᱟᱹᱫ ᱵᱚᱱ ᱧᱟᱢ ᱟᱠᱟᱫᱟ᱾ ᱠᱳᱨᱳᱱᱟ ᱢᱩᱦᱤᱢ ᱛᱟᱭᱚᱢ ᱦᱚᱸ ᱫᱩᱱᱤᱭᱟᱹ ᱨᱮ ᱚᱠᱟ ᱦᱟᱞᱚᱛ ᱵᱮᱱᱟᱜ ᱠᱟᱱ, ᱚᱱᱟ ᱦᱚᱸᱵᱚ ᱧᱮᱞ ᱤᱫᱤᱭᱮᱫ ᱠᱟᱱᱟ᱾ ᱛᱤᱱᱨᱮ ᱱᱚᱣᱟ ᱵᱟᱱᱟᱨ ᱚᱠᱛᱮ ᱦᱤᱸᱥ ᱵᱷᱟᱨᱚᱛ ᱞᱮᱠᱟᱛᱮ ᱵᱚᱱ ᱧᱮᱞᱮᱫᱼᱟ, ᱛᱚᱵᱮ ᱵᱚᱱ ᱟᱹᱭᱠᱟᱹᱣ ᱮᱫᱟ ᱡᱮ ᱮᱠᱩᱥᱟᱫᱤ ᱵᱷᱟᱨᱚᱛᱟᱜ ᱦᱩᱭᱩᱜ᱾ ᱱᱚᱣᱟ ᱫᱚ ᱟᱵᱚᱣᱟᱜ ᱠᱩᱠᱢᱩ ᱢᱚᱛᱚ ᱫᱚ ᱵᱟᱝ, ᱟᱵᱚᱣᱟᱜ ᱫᱟᱭᱤᱠ ᱦᱚᱸ ᱠᱟᱱᱟ᱾ ᱢᱮᱱᱠᱷᱟᱱ ᱱᱚᱣᱟ ᱨᱮᱭᱟᱜ ᱦᱚᱨ ᱫᱚ ᱚᱠᱟᱴᱟᱜ ᱠᱟᱱᱟ? ᱫᱩᱱᱤᱭᱟᱹ ᱨᱮᱱᱟᱜ ᱛᱮᱦᱮᱧᱟᱜ ᱦᱟᱞᱚᱛ ᱱᱚᱣᱟ ᱦᱚᱸᱭ ᱪᱮᱫ ᱟᱵᱚᱱ ᱠᱟᱱᱟ ᱡᱮ ᱱᱚᱣᱟ ᱨᱮᱱᱟᱜ ᱦᱚᱨ ᱫᱚ ᱢᱤᱫᱴᱮᱝ ᱜᱮ, ᱟᱯᱱᱟᱨ ᱨᱮ ᱴᱮᱦᱟᱴ ᱟᱠᱟᱱ ᱵᱷᱟᱨᱚᱛ᱾ ᱟᱵᱚ ᱴᱷᱮᱱ ᱫᱷᱚᱨᱚᱢ ᱯᱩᱛᱷᱤ ᱠᱚᱨᱮ ᱢᱮᱱ ᱟᱠᱟᱱᱟ, ᱮᱥᱟᱦ ᱯᱟᱱᱛᱷᱟ, ᱢᱮᱱᱮᱠ ᱱᱚᱣᱟ ᱠᱟᱱ ᱜᱮᱭᱟ ᱦᱚᱨ ᱫᱚ, ᱟᱯᱱᱟᱨ ᱨᱮ ᱴᱮᱦᱟᱴ ᱟᱠᱟᱱ ᱵᱷᱟᱨᱚᱛ᱾ ᱜᱟᱛᱮ ᱠᱚ, ᱢᱤᱫ ᱫᱤᱥᱚᱢ ᱨᱩᱯ ᱨᱮ ᱛᱮᱦᱮᱧ ᱟᱵᱚ ᱫᱚ ᱟᱹᱰᱤ ᱢᱟᱦᱟᱛᱛᱟ ᱟᱱᱟᱜ ᱟᱱᱟᱪᱟᱨ ᱨᱮᱵᱚ ᱛᱤᱸᱜᱩ ᱟᱠᱟᱱᱟ᱾ ᱱᱩᱱ ᱢᱟᱨᱟᱝ ᱢᱩᱦᱤᱢ ᱵᱷᱟᱨᱚᱛ ᱞᱟᱹᱜᱤᱫ ᱢᱤᱫ ᱤᱥᱟᱨᱟᱛᱮ ᱟᱹᱜᱩ ᱟᱠᱟᱫᱟ, ᱢᱤᱫ ᱥᱟᱸᱫᱮᱥᱮ ᱟᱹᱜᱩ ᱟᱠᱟᱫᱟ, ᱢᱤᱫ ᱟᱹᱛᱮ ᱟᱹᱜᱩ ᱟᱠᱟᱫᱟ᱾ ᱢᱤᱫ ᱫᱟᱹᱭᱠᱟᱹ ᱥᱮᱞᱮᱫ ᱤᱧᱟᱹᱜ ᱠᱟᱛᱷᱟᱧ ᱫᱚᱦᱚᱭᱮᱫᱟ᱾ ᱛᱤᱱᱨᱮ ᱠᱳᱨᱳᱱᱟ ᱜᱟᱹᱲ ᱮᱛᱚᱦᱚᱵ ᱟᱠᱟᱱᱟ, ᱩᱱᱨᱮ ᱵᱷᱟᱨᱚᱛ ᱨᱮ ᱢᱤᱫᱴᱮᱡ PPE ᱠᱤᱴ ᱦᱚᱸ ᱵᱟᱝ ᱵᱮᱱᱟᱜ ᱠᱟᱱ ᱛᱟᱦᱮᱱᱟ᱾ N95 mask ᱦᱚᱸ ᱵᱷᱟᱨᱚᱛ ᱨᱮ ᱧᱩᱛᱩᱢ ᱨᱮᱭᱟᱜ ᱵᱮᱱᱟᱜ ᱠᱟᱱ ᱛᱟᱦᱮᱱᱟ᱾ ᱛᱮᱦᱮᱧ ᱦᱟᱞᱚᱛ ᱫᱚ ᱱᱚᱣᱟ ᱠᱟᱱᱟ ᱡᱮ ᱵᱷᱟᱨᱚᱛ ᱨᱮᱜᱮ ᱡᱟᱣ ᱦᱤᱞᱳᱜ 2 ᱞᱟᱠᱷ PPE ᱟᱨ 2 ᱞᱟᱠᱷ N95 mask ᱦᱚᱸ ᱵᱮᱱᱟᱜ ᱠᱟᱱᱟ᱾ ᱱᱚᱝᱠᱟ ᱫᱚ ᱱᱚᱣᱟ ᱤᱭᱟᱹ ᱛᱮᱵᱚᱱ ᱠᱚᱨᱟᱣ ᱫᱟᱲᱮᱭᱟᱜ ᱠᱟᱱᱟ, ᱪᱮᱫᱟᱜ ᱥᱮ ᱵᱷᱟᱨᱚᱛ ᱫᱚ ᱜᱟᱹᱲ ᱢᱤᱫ ᱟᱹᱛ ᱨᱮᱭ ᱵᱚᱫᱚᱞ ᱟᱠᱟᱫᱟ᱾ ᱜᱟᱹᱲ ᱟᱹᱛ ᱨᱮ ᱵᱚᱫᱚᱞᱚᱜ ᱨᱮᱱᱟᱜ ᱵᱷᱟᱨᱚᱛ ᱨᱮᱭᱟᱜ ᱱᱚᱣᱟ ᱧᱮᱧᱮᱞᱟᱜ ᱟᱯᱱᱟᱨ ᱨᱮ ᱴᱮᱦᱟᱴ ᱟᱠᱟᱱ ᱵᱷᱟᱨᱚᱛ ᱨᱮᱱᱟᱜ ᱠᱤᱨᱭᱟᱹ ᱞᱟᱹᱜᱤᱫ ᱦᱚᱸ ᱩᱱᱟᱹᱜ ᱜᱮ ᱚᱨᱥᱚᱝ ᱟᱱᱟᱜ ᱥᱟᱹᱵᱤᱫᱚᱜ ᱠᱟᱱᱟ᱾ ᱜᱟᱛᱮ ᱠᱚ, ᱛᱮᱦᱮᱧ ᱫᱩᱱᱤᱭᱟᱹ ᱨᱮ ᱟᱯᱱᱟᱨ ᱨᱮ ᱴᱮᱦᱟᱴ ᱨᱮᱭᱟᱜ ᱢᱟᱱᱮ ᱜᱮ ᱵᱚᱫᱚᱞ ᱟᱠᱟᱱᱟ᱾ ᱜᱞᱳᱵᱟᱞ ᱣᱟᱨᱞᱰ ᱨᱮ ᱟᱯᱱᱟᱨ ᱨᱮ ᱴᱮᱦᱟᱴᱚᱜ ᱢᱮᱱᱟᱜ ᱜᱮ ᱵᱚᱫᱚᱞ ᱟᱠᱟᱱᱟ᱾ ᱠᱟᱹᱣᱰᱤ ᱛᱟᱞᱟᱣ ᱟᱠᱟᱫ ᱫᱩᱱᱤᱭᱟᱹ ᱡᱟᱠᱟᱛ ᱩᱞᱴᱟᱹ ᱨᱮ ᱢᱟᱹᱱᱢᱤ ᱛᱟᱞᱟᱣ ᱟᱠᱟᱫ ᱫᱩᱱᱤᱭᱟᱹ ᱡᱟᱠᱟᱛ ᱨᱮᱭᱟᱜ ᱜᱟᱯᱟᱞᱢᱟᱨᱟᱣ ᱦᱩᱭᱩᱜ ᱠᱟᱱᱟ᱾ ᱫᱩᱱᱤᱭᱟᱹ ᱥᱟᱢᱟᱝ ᱨᱮ ᱵᱷᱟᱨᱚᱛ ᱨᱮᱱᱟᱜ ᱡᱚᱥ ᱜᱟᱱᱰᱚᱱ ᱛᱮ ᱟᱸᱥ ᱨᱮᱱᱟᱜ ᱢᱟᱨᱥᱟᱞ ᱧᱮᱞᱚᱜ ᱠᱟᱱᱟ᱾ ᱵᱷᱟᱨᱚᱛ ᱨᱮᱱᱟᱜ ᱟᱹᱨᱤᱪᱟᱹᱞᱤ, ᱵᱷᱟᱨᱚᱛ ᱨᱮᱱᱟᱜ ᱞᱟᱠᱪᱟᱨ, ᱚᱱᱟ ᱟᱯᱱᱟᱨ ᱴᱮᱦᱟᱴ ᱨᱮᱭᱟᱜ ᱮ ᱞᱟᱹᱲᱦᱟᱹᱭ ᱮᱫᱟ᱾ ᱚᱠᱟ ᱨᱮᱭᱟᱜ ᱡᱤᱣᱤ ᱫᱚ ᱵᱟᱥᱩᱫᱷᱮᱭᱚ ᱠᱩᱴᱩᱢᱵᱟᱠᱟᱢ ᱠᱟᱱᱟ᱾ ᱵᱷᱟᱨᱚᱛ ᱛᱤᱱᱨᱮ ᱟᱯᱱᱟᱨ ᱴᱮᱦᱟᱴ ᱨᱮᱭᱟᱜ ᱮ ᱨᱚᱲ, ᱩᱱᱨᱮ ᱟᱯᱲᱮᱛᱮᱫ ᱨᱮᱱᱟᱜ ᱵᱮᱵᱚᱥᱛᱟ ᱵᱟᱭ ᱫᱳᱜ ᱮᱫᱟ᱾ ᱵᱷᱟᱨᱚᱛ ᱨᱮᱭᱟᱜ ᱟᱯᱱᱟᱨ ᱴᱮᱦᱟᱴ ᱨᱮᱫᱚ ᱫᱩᱱᱤᱭᱟᱹ ᱨᱮᱭᱟᱜ ᱥᱩᱠ ᱥᱚᱦᱚᱫ ᱟᱨ ᱥᱩᱞᱩᱠ ᱨᱮᱭᱟᱜ ᱪᱤᱱᱛᱟᱹ ᱵᱷᱟᱹᱵᱤ ᱛᱟᱦᱮᱱ ᱠᱟᱱᱟ᱾ ᱚᱠᱟ ᱟᱹᱨᱤᱪᱟᱹᱞᱤ ᱫᱩᱱᱤᱭᱟᱹ ᱡᱟᱠᱟᱛ ᱵᱷᱟᱹᱞᱟᱹᱭ ᱨᱮᱭᱟᱜ ᱮ ᱯᱟᱹᱛᱭᱟᱹᱜ ᱟᱨ ᱡᱤᱵᱽ ᱠᱚᱣᱟᱜ ᱵᱳᱜᱮᱭᱟᱜ ᱮ ᱠᱷᱚᱡᱽ, ᱚᱠᱟ ᱯᱩᱨᱟᱹ ᱫᱩᱱᱤᱭᱟᱹ ᱜᱮ ᱜᱷᱟᱨᱚᱸᱡᱽ ᱮ ᱢᱟᱱᱟᱣ, ᱚᱠᱟ ᱟᱭᱟᱜ ᱯᱟᱹᱛᱭᱟᱹᱣ ᱨᱮ ᱢᱟᱛᱟ ᱵᱷᱩᱢᱤ ᱯᱩᱛᱨᱚ ᱟᱦᱚᱢ ᱯᱨᱤᱛᱷᱤᱵᱵᱟ ᱨᱮᱱᱟᱜ ᱦᱩᱫᱤᱥ ᱮ ᱫᱚᱦᱚᱭ, ᱚᱠᱚᱭ ᱯᱨᱤᱛᱷᱤᱵᱤ ᱫᱚ ᱜᱚᱜᱚᱭ ᱢᱟᱱᱟᱣᱮ, ᱚᱱᱟ ᱟᱹᱨᱤᱪᱟᱹᱞᱤ, ᱚᱱᱟ ᱵᱷᱟᱨᱚᱛ ᱫᱷᱩᱲᱤ ᱫᱷᱟᱹᱨᱛᱤ ᱛᱤᱱᱨᱮ ᱟᱯᱱᱟᱨ ᱴᱮᱦᱟᱴᱚᱜ ᱠᱟᱱᱟᱭ, ᱛᱚᱵᱮ ᱚᱱᱟ ᱠᱷᱚᱱ ᱢᱤᱫ ᱦᱮᱥᱮᱡ ᱥᱮᱠᱮᱡ ᱫᱩᱱᱤᱭᱟᱹ ᱨᱮᱭᱟᱜ ᱦᱩᱭᱩᱜ ᱦᱚᱸ ᱠᱷᱟᱹᱴᱤ ᱜᱮᱭᱟ᱾ ᱵᱷᱟᱨᱚᱛ ᱨᱮᱱᱟᱜ ᱞᱟᱦᱟᱱᱛᱤ ᱨᱮᱜᱮ ᱫᱩᱱᱤᱭᱟᱹ ᱨᱮᱭᱟᱜ ᱞᱟᱦᱟᱱᱛᱤ ᱦᱚᱸ ᱴᱮᱠᱟᱣ ᱟᱠᱟᱱᱟ᱾ ᱵᱷᱟᱨᱚᱛᱟᱜ ᱡᱚᱥ ᱨᱮᱱᱟᱜ ᱚᱨᱥᱚᱝ, ᱵᱷᱟᱨᱚᱛᱟᱜ ᱠᱟᱹᱢᱤ ᱨᱮᱱᱟᱜ ᱚᱨᱥᱚᱝ ᱫᱩᱱᱤᱭᱟᱹ ᱡᱟᱠᱟᱛ ᱨᱮᱱᱟᱜ ᱵᱷᱟᱹᱞᱟᱹᱭ ᱨᱮ ᱯᱟᱲᱟᱜ ᱠᱟᱱᱟ᱾ ᱛᱤᱱᱨᱮ ᱵᱷᱟᱨᱚᱛ ᱵᱟᱦᱨᱮ ᱨᱮ ᱴᱟᱺᱰᱤ ᱡᱚᱝ ᱠᱷᱚᱱᱮ ᱪᱷᱟᱰᱟᱜ ᱠᱟᱱᱟ, ᱫᱩᱱᱤᱭᱟᱹ ᱨᱮᱭᱟᱜ ᱨᱩᱯ ᱜᱮ ᱵᱚᱫᱚᱞᱚᱜ ᱠᱟᱱᱟ᱾ ᱴᱤᱵᱤ ᱦᱳᱭᱳᱜ, ᱠᱩᱯᱳᱥᱚᱱ, ᱯᱳᱞᱤᱭᱳ ᱦᱳᱭᱳᱜ, ᱵᱷᱟᱨᱚᱛᱟᱜ ᱞᱟᱲᱟᱣᱱᱟ ᱨᱮᱭᱟᱜ ᱚᱨᱥᱚᱝ ᱫᱩᱱᱤᱭᱟᱹ ᱨᱮ ᱯᱟᱲᱟᱜ ᱜᱮᱭᱟ᱾ International solar alliance global warming ᱵᱤᱨᱩᱫᱽ ᱨᱮ ᱵᱷᱟᱨᱚᱛᱟᱜ ᱮᱱᱮᱢ ᱠᱟᱱᱟ᱾ ᱤᱱᱴᱟᱨᱱᱮᱥᱱᱟᱞ ᱡᱳᱜᱽ ᱢᱟᱦᱟ ᱨᱮᱭᱟᱜ ᱞᱟᱦᱟᱱᱛᱤ ᱢᱟᱹᱱᱢᱤ ᱡᱤᱭᱚᱱ ᱦᱩᱫᱤᱥ ᱪᱤᱱᱛᱟᱹ ᱠᱷᱚᱱ ᱵᱟᱧᱪᱟᱣ ᱫᱚ ᱵᱷᱟᱨᱚᱛᱟᱜ ᱥᱟᱸᱫᱮᱥ ᱠᱟᱱᱟ᱾ ᱡᱮᱣᱮᱫᱚᱜ ᱟᱨ ᱜᱩᱡᱩᱜ ᱨᱮᱭᱟᱜ ᱞᱟᱹᱲᱦᱟᱹᱭᱮ ᱞᱟᱹᱲᱦᱟᱹᱭ ᱠᱟᱱ ᱫᱩᱱᱤᱭᱟᱹ ᱞᱟᱹᱜᱤᱫ ᱵᱷᱟᱨᱚᱛ ᱨᱮᱱᱟᱜ ᱨᱟᱱ ᱠᱚ ᱢᱤᱫ ᱱᱟᱣᱟ ᱟᱸᱥ ᱜᱮ ᱟᱹᱜᱩᱭᱮᱫ ᱠᱟᱱᱟ᱾ ᱱᱚᱣᱟ ᱯᱟᱱᱛᱷᱟ ᱛᱮ ᱫᱩᱱᱤᱭᱟᱹ ᱵᱷᱳᱨ ᱨᱮ ᱵᱷᱟᱨᱚᱛᱟᱜ ᱥᱟᱨᱦᱟᱣ ᱦᱚᱪᱚᱜ ᱠᱟᱱᱛᱮ ᱢᱤᱢᱤᱫ ᱵᱷᱟᱨᱚᱛᱤᱭᱚ ᱫᱚᱭ ᱜᱚᱨᱚᱵᱚᱜ ᱠᱟᱱᱟ᱾ ᱫᱩᱱᱤᱭᱟᱹᱭ ᱵᱷᱚᱨᱥᱟᱜ ᱠᱟᱱᱟ, ᱵᱷᱟᱨᱚᱛ ᱟᱹᱰᱤ ᱵᱮᱥᱮ ᱪᱤᱠᱟᱹ ᱫᱟᱲᱮᱭᱟᱜᱼᱟ᱾ ᱢᱟᱹᱱᱢᱤ ᱵᱷᱟᱹᱞᱟᱹᱭ ᱞᱟᱹᱜᱤᱫ ᱟᱹᱰᱤ ᱜᱟᱱ ᱵᱳᱜᱮᱭᱟᱜ ᱮ ᱠᱚᱨᱟᱣ ᱫᱟᱲᱮᱭᱟᱜᱼᱟ᱾ ᱠᱩᱠᱞᱤ ᱫᱚ ᱱᱚᱣᱟ ᱜᱮ ᱡᱮ ᱪᱮᱫ ᱞᱮᱠᱟᱛᱮ? ᱱᱚᱣᱟ ᱠᱩᱠᱞᱤ ᱨᱮᱭᱟᱜ ᱛᱮᱞᱟ ᱫᱚ ᱠᱟᱱᱟ 130 ᱠᱳᱴᱤ ᱫᱤᱥᱚᱢ ᱦᱚᱲ ᱠᱚᱣᱟᱜ ᱟᱯᱱᱟᱨ ᱴᱮᱦᱟᱴᱚᱜ ᱨᱮᱱᱟᱜ ᱵᱷᱟᱨᱚᱛᱟᱜ ᱠᱤᱨᱤᱭᱟᱹ᱾ ᱜᱟᱛᱮ ᱠᱚ, ᱟᱵᱚᱣᱟᱜ ᱫᱚ ᱡᱩᱜᱮ ᱡᱩᱜᱽ ᱠᱷᱚᱱ ᱜᱚᱨᱚᱵᱟᱱᱟᱜ ᱱᱟᱜᱟᱢ ᱛᱟᱦᱮᱸ ᱟᱠᱟᱱᱟ᱾ ᱵᱷᱟᱨᱚᱛ ᱛᱤᱱᱨᱮ ᱠᱤᱥᱟᱹᱬᱮ ᱛᱟᱦᱮᱸ ᱠᱟᱱ, ᱥᱚᱱᱟ ᱨᱮᱱ ᱪᱮᱬᱮᱭ ᱢᱮᱱᱚᱜᱚᱜ ᱛᱟᱦᱮᱸ ᱠᱟᱱ ᱛᱟᱦᱮᱸᱫ, ᱯᱮᱨᱮᱡ ᱯᱩᱨᱚᱱᱮ ᱛᱟᱦᱮᱸ ᱠᱟᱱ, ᱩᱱᱜᱮ ᱫᱩᱱᱤᱭᱟᱹ ᱵᱷᱟᱹᱞᱟᱹᱭ ᱨᱮᱭᱟᱜ ᱦᱚᱨ ᱨᱮ ᱛᱟᱲᱟᱢ ᱟᱠᱟᱫᱟ᱾ ᱚᱠᱛᱚ ᱵᱚᱫᱚᱞᱮᱱᱟ᱾ ᱫᱤᱥᱚᱢ ᱜᱩᱞᱟᱹᱢᱤ ᱨᱮᱱᱟᱜ ᱛᱚᱱᱚᱞ ᱨᱮ ᱛᱚᱞ ᱦᱚᱪᱚᱭᱮᱱᱟ᱾ ᱞᱟᱦᱟᱱᱛᱤ ᱞᱟᱹᱜᱤᱫ ᱮ ᱛᱟᱨᱥᱟᱣ ᱮᱱᱟ᱾ ᱛᱮᱦᱮᱧ ᱵᱷᱟᱨᱚᱛ ᱞᱟᱦᱟᱱᱛᱤ ᱥᱮᱫ ᱮ ᱛᱟᱲᱟᱢ ᱤᱫᱤᱭᱮᱫᱟ᱾ ᱮᱱᱦᱚᱸ ᱫᱩᱱᱤᱭᱟᱹ ᱵᱷᱟᱹᱞᱟᱹᱭ ᱦᱚᱨ ᱨᱮᱜᱮ ᱢᱮᱱᱟᱭᱟ᱾ ᱫᱤᱥᱟᱹᱭ ᱫᱚᱦᱚᱭ ᱯᱮ ᱡᱮ ᱱᱚᱣᱟ ᱥᱚᱛᱟᱵᱫᱤ ᱨᱮ Y2K ᱟᱱᱟᱴ ᱦᱮᱡ ᱞᱮᱱᱟ᱾ ᱵᱷᱟᱨᱚᱛ ᱨᱮᱱ ᱴᱮᱠᱱᱳᱞᱚᱡᱤ ᱜᱟᱹᱠᱷᱩᱲᱤᱭᱟᱹ ᱠᱚᱜᱮ ᱫᱩᱱᱤᱭᱟᱹ ᱚᱱᱟ ᱟᱱᱟᱴ ᱠᱷᱚᱱ ᱠᱚ ᱩᱰᱩᱝ ᱚᱣᱟᱨ ᱠᱮᱫᱮᱭᱟ᱾ ᱛᱮᱦᱮᱧ ᱟᱵᱚ ᱴᱷᱮᱱ ᱮᱢᱟᱱ ᱛᱮᱭᱟᱜ ᱢᱮᱱᱟᱜᱼᱟ, ᱟᱵᱚ ᱴᱷᱮᱱ ᱫᱟᱲᱮ ᱢᱮᱱᱟᱜᱼᱟ, ᱟᱵᱚ ᱴᱷᱮᱱ ᱫᱩᱱᱤᱭᱟᱹ ᱨᱮᱱᱟᱜ ᱡᱷᱚᱛᱚ ᱠᱷᱚᱱ ᱥᱚᱨᱮᱥ ᱜᱩᱱ ᱠᱚ ᱢᱮᱱᱟᱜᱼᱟ, ᱟᱵᱚ ᱡᱷᱚᱛᱚ ᱠᱷᱚᱱ ᱥᱚᱨᱮᱥ ᱡᱤᱱᱤᱥ ᱵᱚᱱ ᱵᱮᱱᱟᱣᱟ, ᱟᱵᱚᱣᱟᱜ ᱜᱩᱱ ᱵᱚ ᱵᱟᱹᱲᱛᱤᱭᱟ, ᱥᱟᱯᱞᱟᱭ ᱪᱮᱱ ᱵᱚ ᱱᱟᱣᱟ ᱟᱹᱨᱩᱭᱟ᱾ ᱱᱚᱣᱟ ᱟᱵᱚ ᱵᱚ ᱪᱤᱠᱟᱹ ᱫᱟᱲᱮᱭᱟᱜᱼᱟ ᱟᱨ ᱵᱚ ᱪᱤᱠᱟᱹᱭ ᱜᱮᱭᱟ᱾ ᱜᱟᱛᱮ ᱠᱚ, ᱤᱧ ᱠᱚᱪ ᱨᱮᱱᱟᱜ ᱚᱛ ᱞᱟᱲᱟᱜ ᱫᱤᱱᱤᱧ ᱧᱮᱞ ᱟᱠᱟᱫᱟ᱾ ᱡᱷᱚᱛᱚ ᱥᱮᱫ ᱚᱸᱡᱽᱨᱟ ᱜᱮ ᱚᱸᱡᱽᱨᱟ, ᱡᱷᱚᱛᱚ ᱫᱷᱟᱱ ᱫᱷᱟᱥᱮᱲ ᱮᱱᱟ᱾ ᱱᱚᱝᱠᱟ ᱟᱹᱭᱠᱟᱹᱣ ᱮᱱᱟ ᱡᱮ ᱠᱚᱪ ᱫᱚ ᱜᱩᱡᱩᱜ ᱪᱟᱫᱚᱨ ᱚᱭᱳ ᱠᱟᱛᱮᱫ ᱡᱟᱹᱯᱤᱫ ᱠᱮᱫᱟ᱾ ᱚᱱᱟ ᱚᱠᱛᱮ ᱚᱠᱚᱭ ᱦᱚᱸ ᱵᱟᱠᱚ ᱦᱩᱫᱤᱥ ᱫᱟᱲᱮ ᱠᱮᱭᱟ ᱡᱮ ᱦᱟᱞᱚᱛ ᱫᱚ ᱵᱚᱫᱚᱞᱚᱜᱼᱟ᱾ ᱢᱮᱱᱠᱷᱟᱱ ᱧᱮᱞ ᱧᱮᱞ ᱛᱮᱜᱮ ᱠᱚᱪ ᱮ ᱛᱤᱸᱜᱩᱭᱮᱱᱟ, ᱠᱚᱪ ᱮ ᱛᱟᱲᱟᱢ ᱠᱮᱫᱟ, ᱠᱚᱪ ᱮ ᱞᱟᱦᱟ ᱤᱫᱤᱭᱮᱱᱟ᱾ ᱱᱚᱣᱟ ᱜᱮ ᱟᱵᱚ ᱵᱷᱟᱨᱚᱛᱤᱭᱚ ᱠᱚᱣᱟᱜ ᱠᱤᱨᱤᱭᱟᱹ ᱫᱟᱲᱮ ᱫᱚ᱾ ᱟᱵᱚ ᱵᱚ ᱦᱩᱫᱤᱥ ᱠᱮᱴᱮᱡ ᱞᱮᱱᱠᱷᱟᱱ ᱪᱮᱫ ᱡᱚᱥᱛᱮᱫ ᱦᱚᱸ ᱵᱟᱝ ᱦᱩᱭᱩᱜ ᱫᱚ ᱵᱟᱝ ᱠᱟᱱᱟ᱾ ᱡᱟᱦᱟᱱ ᱰᱟᱦᱟᱨ ᱜᱮ ᱵᱟᱝ ᱢᱩᱥᱠᱤᱞᱟᱱᱟ᱾ ᱟᱨ ᱛᱮᱦᱮᱧ ᱢᱟ ᱥᱟᱱᱟ ᱦᱚᱸ ᱢᱮᱱᱟᱜ, ᱰᱟᱦᱟᱨ ᱦᱚᱸ ᱢᱮᱱᱟᱜ᱾ ᱱᱚᱣᱟ ᱜᱮ ᱵᱷᱟᱨᱚᱛᱟᱜ ᱟᱯᱱᱟᱨ ᱴᱮᱦᱟᱴᱚᱜ ᱫᱚ᱾ ᱵᱷᱟᱨᱚᱛ ᱨᱮᱭᱟᱜ ᱠᱤᱨᱤᱭᱟᱹ ᱫᱟᱲᱮ ᱛᱮᱜᱮ ᱵᱷᱟᱨᱚᱛ ᱟᱯᱱᱟᱨᱮ ᱴᱮᱦᱟᱴ ᱫᱟᱲᱮᱭᱟᱜᱼᱟ᱾ ᱜᱟᱛᱮ ᱠᱚ, ᱟᱯᱱᱟᱨ ᱛᱮ ᱴᱮᱦᱟᱴ ᱵᱷᱟᱨᱚᱛ ᱨᱮᱱᱟᱜ ᱢᱚᱸᱡᱽ ᱫᱟᱞᱟᱱ ᱫᱚ ᱢᱚᱬᱮ ᱜᱚᱴᱮᱱ ᱠᱷᱩᱱᱴᱤ ᱛᱮ ᱛᱤᱸᱜᱩ ᱟᱠᱟᱱ᱾ ᱯᱟᱹᱦᱤᱞ ᱯᱤᱞᱟᱨ ᱫᱚ ᱤᱠᱳᱱᱚᱢᱤ᱾ ᱢᱤᱫ ᱱᱚᱝᱠᱟᱱ ᱤᱠᱳᱱᱚᱢᱤ ᱚᱠᱟ ᱫᱚ ᱤᱱᱠᱨᱤᱢᱮᱱᱴᱟᱞ ᱪᱮᱧᱡᱽ ᱫᱚ ᱵᱟᱝ, ᱢᱮᱱᱠᱷᱟᱱ ᱠᱳᱣᱟᱱᱴᱟᱢ ᱡᱟᱢᱯ ᱮ ᱟᱹᱜᱩᱭ᱾ ᱫᱚᱥᱟᱨ ᱠᱷᱩᱱᱴᱤ ᱫᱚ ᱤᱱᱯᱷᱨᱟᱥᱴᱨᱟᱠᱪᱟᱨ᱾ ᱢᱤᱫ ᱱᱚᱝᱠᱟᱱ ᱤᱱᱯᱷᱨᱟᱥᱴᱨᱟᱠᱪᱟᱨ ᱚᱠᱟ ᱫᱚ ᱱᱟᱦᱟᱜ ᱵᱷᱟᱨᱚᱛ ᱨᱮᱭᱟᱜ ᱩᱯᱨᱩᱢ ᱨᱮᱱᱟᱜ᱾ ᱛᱮᱥᱟᱨᱟᱜ ᱠᱷᱩᱱᱴᱤ ᱫᱚ ᱟᱵᱚᱣᱟᱜ ᱥᱤᱥᱴᱮᱢ, ᱢᱤᱫ ᱱᱚᱝᱠᱟᱱ ᱥᱤᱥᱴᱮᱢ ᱚᱠᱟ ᱫᱚ ᱪᱟᱞᱟᱣᱮᱱ ᱥᱚᱛᱟᱵᱫᱤ ᱞᱮᱠᱟᱛᱮ ᱫᱚ ᱵᱟᱝ, ᱢᱮᱱᱠᱷᱟᱱ 21ᱣᱤ ᱥᱟᱹᱫᱤ ᱨᱮᱱᱟᱜ ᱠᱩᱠᱢᱩ ᱯᱩᱨᱟᱹᱜᱼᱟ ᱴᱮᱠᱱᱳᱞᱚᱡᱤ ᱰᱨᱤᱵᱷᱮᱱ ᱵᱮᱵᱚᱥᱛᱟ ᱪᱮᱛᱟᱱ ᱛᱮ ᱦᱩᱭᱩᱜ᱾ ᱯᱩᱱᱟᱜ ᱠᱷᱩᱱᱴᱤ ᱫᱚ ᱟᱵᱚᱣᱟᱜ ᱰᱮᱢᱳᱜᱨᱟᱯᱷᱤ᱾ ᱫᱩᱱᱤᱭᱟᱹ ᱨᱮᱱᱟᱜ ᱡᱷᱚᱛᱚ ᱠᱷᱚᱱ ᱞᱟᱹᱴᱩ ᱰᱮᱢᱳᱠᱨᱮᱥᱤ ᱨᱮᱜᱮ ᱟᱵᱚᱣᱟᱜ ᱵᱷᱟᱭᱵᱨᱮᱱᱴ ᱰᱮᱢᱳᱜᱨᱟᱯᱷᱤ ᱟᱵᱚᱣᱟᱜ ᱫᱟᱲᱮ ᱠᱟᱱᱟ᱾ ᱟᱯᱱᱟᱨ ᱨᱮ ᱴᱮᱦᱟᱴ ᱵᱷᱟᱨᱚᱛᱟᱜ ᱫᱟᱲᱮ ᱨᱮᱱᱟᱜ ᱢᱩᱞ ᱠᱟᱱᱟ᱾ ᱢᱚᱬᱮᱭᱟᱜ ᱠᱷᱩᱱᱴᱤ ᱰᱤᱢᱟᱱᱰ᱾ ᱟᱵᱚᱣᱟᱜ ᱠᱟᱹᱣᱰᱤᱟᱹᱨᱤ ᱨᱮ ᱰᱤᱢᱟᱱᱰ ᱟᱨ ᱥᱟᱯᱞᱟᱭ ᱪᱮᱱ ᱨᱮᱱᱟᱜ ᱪᱟᱠᱟ ᱠᱟᱱᱟ, ᱚᱠᱟ ᱫᱟᱲᱮ ᱠᱟᱱ ᱯᱩᱨᱟᱹ ᱠᱩᱨᱩᱢᱩᱴᱩ ᱛᱮ ᱵᱮᱵᱚᱦᱟᱨ ᱞᱟᱹᱠᱛᱤ ᱠᱟᱱᱟ᱾ ᱫᱤᱥᱚᱢ ᱨᱮ ᱰᱤᱢᱟᱱᱰ ᱵᱟᱲᱦᱟᱣ ᱞᱟᱹᱜᱤᱫ, ᱰᱤᱢᱟᱱᱰ ᱯᱩᱨᱟᱹᱣ ᱞᱟᱹᱜᱤᱫ ᱟᱵᱚᱣᱟᱜ ᱥᱟᱯᱞᱟᱭ ᱪᱮᱱ ᱨᱮᱱ ᱢᱤᱢᱤᱫ ᱥᱴᱮᱠᱦᱳᱞᱰᱟᱨ ᱠᱟᱪᱟᱠᱚᱜ ᱫᱚ ᱞᱟᱹᱠᱛᱤ ᱠᱟᱱᱟ᱾ ᱟᱵᱚᱣᱟᱜ ᱥᱟᱯᱞᱟᱭ ᱪᱮᱱ ᱟᱠᱩᱨᱛᱤ ᱵᱮᱵᱚᱥᱛᱷᱟ ᱠᱮᱴᱮᱡ ᱦᱩᱭᱩᱜᱼᱟ, ᱪᱮᱫ ᱨᱮ ᱫᱤᱥᱚᱢ ᱦᱟᱥᱟ ᱨᱮᱭᱟᱜ ᱥᱚ ᱦᱩᱭᱩᱜ, ᱟᱵᱚᱨᱮᱱ ᱠᱷᱟᱹᱴᱩᱣᱟᱹ ᱠᱚᱣᱟᱜ ᱩᱫᱽᱜᱟᱹᱨ ᱨᱮᱱᱟᱜ ᱥᱚ ᱛᱟᱦᱮᱱ᱾ ᱜᱟᱛᱮ ᱠᱚ, ᱠᱳᱨᱳᱱᱟ ᱢᱩᱦᱤᱢ ᱛᱤᱸᱜᱩ ᱫᱟᱨᱟᱢᱮ ᱛᱩᱞᱩᱡ ᱱᱚᱣᱟ ᱠᱤᱨᱤᱭᱟᱹ ᱥᱮᱞᱮᱫ ᱛᱮᱦᱮᱧ ᱤᱧ ᱢᱤᱫ ᱵᱤᱥᱮᱥ ᱟᱨᱛᱷᱤᱠ ᱯᱮᱠᱮᱡᱽ ᱤᱧ ᱞᱟᱹᱭ ᱥᱟᱰᱮᱭᱮᱫᱟ᱾ ᱱᱚᱣᱟ ᱟᱨᱛᱷᱤᱠ ᱯᱮᱠᱮᱡᱽ ᱫᱚ ᱟᱯᱱᱟᱨ ᱨᱮ ᱴᱮᱦᱟᱴ ᱵᱷᱟᱨᱚᱛ ᱞᱟᱲᱟᱣᱱᱟ ᱨᱮᱱᱟᱜ ᱜᱚᱱᱚᱝ ᱟᱱᱟᱜ ᱛᱚᱱᱚᱞ ᱞᱮᱠᱟᱭ ᱠᱟᱹᱢᱤᱭᱟ᱾ ᱜᱟᱛᱮ ᱠᱚ, ᱦᱟᱞᱮ ᱨᱮᱜᱮ ᱥᱚᱨᱠᱟᱨ ᱫᱚ ᱠᱳᱨᱳᱱᱟ ᱢᱩᱦᱤᱢ ᱥᱟᱶ ᱡᱚᱯᱲᱟᱣ ᱚᱠᱟ ᱠᱟᱹᱣᱰᱤ ᱩᱪᱷᱟᱹᱱ ᱞᱮᱫᱟ, ᱚᱱᱟ ᱫᱚ ᱨᱤᱡᱟᱨᱵᱷ ᱵᱮᱝᱠ ᱟᱜ ᱯᱷᱟᱭᱥᱟᱞᱟ ᱛᱟᱦᱮᱸ ᱠᱟᱱᱟ᱾ ᱟᱨ ᱛᱮᱦᱮᱧ ᱚᱠᱟ ᱟᱨᱛᱷᱤᱠ ᱯᱮᱠᱮᱡᱽ ᱞᱟᱹᱭ ᱥᱟᱰᱮᱜ ᱠᱟᱱ, ᱚᱱᱟ ᱡᱚᱲᱟᱣ ᱞᱮᱠᱷᱟᱱ ᱫᱚ 20 ᱞᱟᱠᱷ ᱠᱳᱴᱤ ᱴᱟᱠᱟ ᱞᱮᱠᱟ ᱦᱩᱭᱩᱜᱼᱟ᱾ ᱱᱚᱣᱟ ᱯᱮᱠᱮᱡᱽ ᱫᱚ ᱵᱷᱟᱨᱚᱛ ᱨᱮᱭᱟᱜ GDP ᱨᱮᱱᱟᱜ 100 ᱨᱮ 10 ᱦᱤᱸᱥ ᱞᱮᱠᱟ ᱠᱟᱱᱟ᱾ ᱱᱚᱣᱟ ᱦᱚᱛᱮᱡ ᱛᱮ ᱫᱤᱥᱚᱢ ᱨᱮᱱ ᱡᱩᱫᱟᱹ ᱡᱩᱫᱟᱹ ᱯᱟᱦᱴᱟ ᱨᱮᱱ ᱠᱚ ᱠᱟᱹᱣᱰᱤᱟᱹᱨᱤ ᱨᱮᱭᱟᱜ ᱡᱚᱯᱲᱟᱣ ᱠᱚ 20 ᱞᱟᱠᱷ ᱠᱳᱴᱤ ᱴᱟᱠᱟ ᱨᱮᱭᱟᱜ ᱴᱮᱦᱟᱴ ᱠᱚ ᱧᱟᱢᱟ, ᱥᱟᱯᱳᱨᱴ ᱠᱚ ᱧᱟᱢᱟ᱾ 20 ᱞᱟᱠᱷ ᱠᱳᱴᱤ ᱴᱟᱠᱟ ᱨᱮᱭᱟᱜ ᱱᱚᱣᱟ ᱯᱮᱠᱮᱡᱽ ᱛᱮ 2020 ᱥᱮᱨᱢᱟ ᱨᱮ ᱫᱤᱥᱚᱢ ᱞᱟᱦᱟᱱᱛᱤ ᱡᱟᱛᱨᱟ ᱟᱯᱱᱟᱨ ᱨᱮ ᱴᱮᱦᱟᱴ ᱵᱷᱟᱨᱚᱛ ᱞᱟᱲᱟᱣᱱᱟ ᱫᱚ ᱢᱤᱫ ᱱᱟᱣᱟ ᱜᱚᱛᱤᱭ ᱧᱟᱢᱟ᱾ ᱟᱯᱱᱟᱨ ᱴᱮᱦᱟᱴ ᱵᱷᱟᱨᱚᱛ ᱨᱮᱭᱟᱜ ᱠᱤᱨᱤᱭᱟᱹ ᱯᱩᱨᱟᱹᱣ ᱞᱟᱹᱜᱤᱫ ᱱᱚᱣᱟ ᱯᱮᱠᱮᱡᱽ ᱨᱮ ᱞᱮᱱᱰ, ᱞᱮᱵᱟᱨ, ᱤᱠᱩᱭᱤᱴᱤ ᱟᱨ ᱟᱹᱱ ᱡᱷᱚᱛᱚ ᱨᱮᱜᱮ ᱡᱳᱨ ᱮᱢ ᱟᱠᱟᱱᱟ᱾ ᱱᱚᱣᱟ ᱟᱨᱛᱷᱤᱠ ᱯᱮᱠᱮᱡᱽ ᱫᱚ ᱟᱵᱚᱣᱟᱜ ᱠᱩᱴᱤᱨ ᱩᱫᱽᱫᱳᱜᱽ, ᱜᱨᱤᱞ ᱩᱫᱽᱫᱳᱜᱽ, ᱟᱵᱚᱣᱟᱜ ᱠᱟᱹᱴᱤᱡ ᱢᱟᱹᱡᱷᱟᱹᱞᱤ ᱩᱫᱽᱫᱳᱜᱽ, ᱟᱵᱚᱣᱟᱜ MSME ᱞᱟᱹᱜᱤᱫ ᱠᱟᱱᱟ, ᱚᱠᱟ ᱫᱚ ᱠᱳᱴᱤ ᱠᱳᱴᱤ ᱦᱚᱲ ᱞᱟᱹᱜᱤᱫ ᱡᱤᱭᱚᱱ ᱰᱷᱚᱸᱜᱟ ᱨᱮᱱᱟᱜ ᱩᱯᱟᱹᱭ ᱠᱟᱱ, ᱚᱠᱟ ᱟᱯᱱᱟᱨ ᱨᱮ ᱴᱮᱦᱟᱴ ᱵᱷᱟᱨᱚᱛ ᱨᱮᱭᱟᱜ ᱟᱵᱚᱣᱟᱜ ᱠᱤᱨᱭᱟᱹ ᱨᱮᱱᱟᱜ ᱠᱮᱴᱮᱡ ᱴᱮᱠᱟᱣᱱᱟ ᱠᱟᱱᱟ᱾ ᱱᱚᱣᱟ ᱟᱨᱛᱷᱤᱠ ᱯᱮᱠᱮᱡᱽ ᱫᱤᱥᱚᱢ ᱨᱮᱱ ᱩᱱᱤ ᱠᱷᱟᱹᱴᱩᱣᱟᱹᱱ ᱞᱟᱹᱜᱤᱫ, ᱫᱤᱥᱚᱢ ᱨᱮᱱ ᱩᱱᱤ ᱪᱟᱹᱥᱤ ᱦᱚᱲ ᱞᱟᱹᱜᱤᱫ ᱠᱟᱱᱟ, ᱚᱠᱚᱭ ᱫᱚ ᱢᱤᱢᱤᱫ ᱦᱟᱞᱚᱛ ᱨᱮ, ᱢᱤᱢᱤᱫ ᱦᱚᱭ ᱦᱤᱸᱥᱤᱫ ᱨᱮ ᱫᱤᱥᱚᱢ ᱦᱚᱲ ᱠᱚ ᱞᱟᱹᱜᱤᱫ ᱥᱤᱧ ᱥᱮ ᱧᱤᱫᱟᱹᱭ ᱠᱷᱟᱴᱟᱜ ᱠᱟᱱ᱾ ᱱᱚᱣᱟ ᱟᱨᱛᱷᱤᱠ ᱯᱮᱠᱮᱡᱽ ᱟᱵᱚ ᱫᱤᱥᱚᱢ ᱨᱮᱱ ᱛᱟᱞᱟᱢᱟᱞᱟ ᱯᱟᱦᱴᱟ ᱨᱮᱱ ᱞᱟᱹᱜᱤᱫ ᱦᱚᱸ ᱠᱟᱱᱟ, ᱚᱠᱚᱭ ᱫᱚ ᱯᱟᱹᱛᱭᱟᱹᱨ ᱥᱮᱞᱮᱫ ᱴᱮᱠᱥ ᱮ ᱮᱢᱮᱫ ᱠᱟᱱ, ᱫᱤᱥᱚᱢ ᱞᱟᱦᱟᱱᱛᱤ ᱨᱮ ᱟᱭᱟᱜ ᱟᱸᱜᱤᱵᱷᱟᱨᱮ ᱩᱴᱷᱟᱹᱣᱮᱫ᱾ ᱱᱚᱣᱟ ᱟᱨᱛᱷᱤᱠ ᱯᱮᱠᱮᱡᱽ ᱵᱷᱟᱨᱚᱛ ᱨᱮᱱᱟᱜ ᱩᱫᱽᱫᱳᱜᱽ ᱯᱟᱦᱴᱟ ᱞᱟᱹᱜᱤᱫ ᱦᱚᱸ ᱠᱟᱱᱟ, ᱚᱠᱚᱭ ᱫᱚ ᱵᱷᱟᱨᱚᱛ ᱨᱮᱱᱟᱜ ᱠᱟᱹᱣᱰᱤ ᱫᱟᱨᱮ ᱪᱚᱴ ᱪᱩᱲᱟᱹᱛᱮ ᱥᱮᱴᱮᱨ ᱞᱟᱹᱜᱤᱫ ᱮ ᱠᱤᱨᱤᱭᱟᱹ ᱟᱠᱟᱱ᱾ ᱜᱟᱯᱟ ᱠᱷᱚᱱ ᱮᱛᱚᱦᱚᱵ ᱠᱟᱛᱮ ᱫᱟᱨᱟᱭ ᱠᱟᱱ ᱫᱤᱱ ᱠᱚᱛᱮ ᱠᱟᱹᱣᱰᱤ ᱢᱚᱱᱛᱨᱤ ᱥᱮᱫ ᱠᱷᱚᱱ ᱟᱯᱱᱟᱨ ᱨᱮ ᱴᱮᱦᱟᱴ ᱵᱷᱟᱨᱚᱛ ᱚᱵᱷᱤᱡᱟᱱ ᱛᱮ ᱩᱫᱽᱜᱟᱹᱣ ᱟᱠᱟᱱ ᱱᱚᱣᱟ ᱟᱨᱛᱷᱤᱠ ᱯᱮᱠᱮᱡᱽ ᱵᱟᱵᱚᱛ ᱯᱟᱥᱱᱟᱣ ᱛᱮᱵᱚ ᱵᱟᱰᱟᱭ ᱦᱚᱪᱚᱜᱼᱟ᱾ ᱜᱟᱛᱮ ᱠᱚ, ᱟᱯᱱᱟᱨ ᱨᱮ ᱴᱮᱦᱟᱴ ᱵᱷᱟᱨᱚᱛ ᱵᱮᱱᱟᱣ ᱞᱟᱹᱜᱤᱫ ᱵᱳᱞᱰ ᱨᱤᱯᱷᱚᱨᱢᱥ ᱨᱮᱭᱟᱜ ᱠᱤᱨᱭᱟᱹ ᱥᱟᱶᱛᱮ ᱱᱤᱛ ᱫᱤᱥᱚᱢ ᱞᱟᱦᱟ ᱞᱟᱹᱠᱛᱤ ᱠᱟᱱᱟ᱾ ᱟᱯᱮ ᱦᱚᱸᱯᱮ ᱟᱹᱭᱠᱟᱹᱣ ᱟᱠᱟᱫᱼᱟ, ᱪᱟᱞᱟᱣᱮᱱ 6 ᱥᱮᱨᱢᱟ ᱨᱮ ᱚᱠᱟ ᱨᱤᱯᱷᱚᱨᱢᱥ ᱠᱚ ᱦᱩᱭ ᱟᱠᱟᱱ, ᱚᱱᱟ ᱠᱷᱟᱹᱛᱤᱨ ᱛᱮᱜᱮ ᱱᱚᱣᱟ ᱢᱩᱦᱤᱢ ᱚᱠᱛᱚ ᱨᱮ ᱛᱮᱦᱮᱧ ᱵᱷᱟᱨᱚᱛ ᱨᱮᱱᱟᱜ ᱵᱮᱵᱚᱥᱛᱷᱟ ᱵᱟᱹᱲᱛᱤ ᱫᱟᱲᱮ ᱟᱠᱟᱱ, ᱵᱟᱹᱲᱛᱤ ᱡᱳᱨ ᱟᱠᱟᱱ ᱧᱮᱞᱚᱜ ᱠᱟᱱᱟ᱾ ᱵᱟᱝᱠᱷᱟᱱ ᱱᱚᱝᱠᱟᱱ ᱦᱩᱫᱤᱥ ᱟᱠᱟᱫ ᱛᱟᱦᱮᱸᱫ ᱡᱮ ᱵᱷᱟᱨᱚᱛ ᱥᱚᱨᱠᱟᱨ ᱚᱠᱟ ᱯᱚᱭᱥᱟᱭ ᱠᱳᱞ ᱟᱠᱟᱫ, ᱯᱩᱨᱟᱹᱯᱩᱨᱤ ᱨᱮᱸᱜᱮᱡ ᱱᱟᱪᱟᱨ ᱠᱚᱣᱟᱜ ᱠᱷᱩᱯᱲᱤ ᱨᱮ, ᱪᱟᱹᱥᱤ ᱠᱚᱣᱟᱜ ᱠᱷᱩᱯᱲᱤ ᱨᱮ ᱥᱮᱴᱮᱨ ᱫᱟᱲᱮᱭᱟᱜᱼᱟ᱾ ᱢᱮᱱᱠᱷᱟᱱ ᱱᱚᱣᱟ ᱫᱚ ᱦᱩᱭ ᱟᱠᱟᱱᱟ, ᱚᱱᱟ ᱦᱚᱸ ᱩᱱ ᱡᱚᱠᱷᱮᱡ ᱛᱤᱱᱨᱮ ᱥᱟᱱᱟᱢ ᱥᱚᱨᱠᱟᱨᱤ ᱚᱯᱷᱤᱥ ᱠᱚ ᱵᱚᱱᱫ ᱜᱮ ᱛᱟᱦᱮᱸ ᱠᱟᱱ, ᱟᱱᱟᱜᱚᱱᱟ ᱨᱮᱭᱟᱜ ᱩᱯᱟᱹᱭ ᱠᱚ ᱵᱚᱱᱫ ᱜᱮ ᱛᱟᱦᱮᱸ ᱠᱟᱱ᱾ ᱡᱚᱱᱫᱷᱚᱱ, ᱟᱫᱷᱟᱨ, ᱢᱳᱵᱟᱭᱤᱞ, JAM ᱨᱮᱭᱟᱜ ᱯᱮ ᱢᱤᱫ ᱫᱟᱨᱮ ᱛᱮ ᱡᱚᱲᱟᱣ ᱟᱠᱟᱱ ᱨᱤᱯᱷᱚᱨᱢᱥ ᱛᱟᱦᱮᱸ ᱠᱟᱱᱟ, ᱚᱠᱟ ᱨᱮᱭᱟᱜ ᱚᱨᱥᱚᱝ ᱟᱵᱚ ᱠᱚᱵᱚ ᱧᱮᱞ ᱟᱠᱟᱫᱟ᱾ ᱱᱤᱛ ᱫᱚ ᱨᱤᱯᱷᱚᱨᱢᱥ ᱨᱮᱭᱟᱜ ᱚᱱᱟ ᱜᱷᱮᱨᱟ ᱟᱯᱱᱟᱨ ᱦᱩᱭᱩᱜᱼᱟ, ᱱᱚᱣᱟ ᱪᱚᱴ ᱪᱩᱲᱟᱹ ᱮᱢᱟᱜ ᱦᱩᱭᱩᱜᱼᱟ᱾ ᱱᱚᱣᱟ ᱨᱤᱯᱷᱚᱨᱢᱥ ᱫᱚ ᱪᱟᱹᱥᱤ ᱠᱟᱹᱢᱤ ᱥᱟᱶ ᱡᱚᱯᱲᱟᱣ ᱯᱩᱨᱟᱹ ᱥᱟᱯᱞᱟᱭ ᱪᱮᱱ ᱨᱮ ᱦᱩᱭᱩᱜᱼᱟ᱾ ᱡᱮᱢᱚᱱ ᱪᱟᱹᱥᱤ ᱫᱚ ᱟᱨᱮ ᱠᱟᱡᱟᱠᱚ ᱟᱨ ᱦᱟᱯᱮᱱ ᱫᱤᱱ ᱨᱮ ᱠᱳᱨᱳᱱᱟ ᱞᱮᱠᱟᱱ ᱜᱟᱹᱨ ᱨᱮᱭᱟᱜ ᱚᱨᱥᱚᱝ ᱪᱟᱥᱟ ᱠᱟᱹᱢᱤ ᱨᱮ ᱠᱚᱢ ᱠᱷᱚᱡ ᱠᱚᱢ ᱦᱩᱭᱩᱜ᱾ ᱱᱚᱣᱟ ᱨᱤᱯᱷᱚᱨᱢᱥ ᱫᱚ ᱨᱮᱥᱚᱱᱟᱞ ᱴᱮᱠᱥ ᱥᱤᱥᱴᱮᱢ, ᱟᱞᱜᱟ ᱟᱨ ᱯᱩᱥᱴᱟᱹᱣ ᱟᱹᱱᱟᱹᱨᱤ, ᱥᱚᱨᱚᱥ ᱤᱱᱯᱷᱨᱟᱥᱴᱨᱟᱠᱪᱟᱨ, ᱠᱮᱴᱮᱡ ᱟᱨ ᱫᱟᱲᱮᱭᱟᱱ ᱦᱤᱭᱩᱢᱮᱱ ᱨᱤᱥᱳᱨᱥ ᱟᱨ ᱠᱟᱡᱟᱠ ᱯᱷᱟᱭᱱᱟᱱᱥᱤᱭᱟᱞ ᱥᱤᱥᱴᱮᱢ ᱵᱮᱱᱟᱣ ᱞᱟᱹᱜᱤᱫ ᱠᱟᱱᱟ᱾ ᱱᱚᱣᱟ ᱨᱤᱯᱷᱚᱨᱢᱥ ᱫᱚ ᱵᱟᱹᱱᱤᱡᱽ ᱵᱮᱯᱟᱨ ᱨᱮ ᱩᱫᱽᱜᱟᱹᱣᱟ, ᱱᱤᱵᱮᱥ ᱮ ᱚᱨᱟ ᱟᱨ ᱢᱮᱠ ᱤᱱ ᱤᱱᱰᱤᱭᱟ ᱨᱮᱭᱟᱜ ᱟᱵᱚᱣᱟᱜ ᱠᱤᱨᱭᱟᱹᱭ ᱠᱟᱡᱟᱠᱟ᱾ ᱜᱟᱛᱮ ᱠᱚ, ᱟᱯᱱᱟᱨ ᱨᱮ ᱴᱮᱦᱟᱴᱚᱜ, ᱟᱯᱱᱟᱨ ᱫᱟᱲᱮ ᱟᱨ ᱟᱯᱱᱟᱨ ᱵᱷᱚᱨᱥᱟ ᱛᱮᱜᱮ ᱱᱚᱣᱟ ᱫᱚ ᱦᱩᱭᱩᱜᱼᱟ᱾ ᱟᱯᱱᱟᱨ ᱨᱮ ᱴᱮᱦᱟᱴᱚᱜ ᱫᱚ ᱜᱞᱳᱵᱟᱞ ᱥᱟᱯᱞᱟᱭ ᱪᱮᱱ ᱨᱮᱭᱟᱜ ᱫᱟᱹᱲ ᱞᱟᱹᱜᱤᱫ ᱛᱮ ᱫᱤᱥᱚᱢᱮ ᱛᱮᱭᱟᱨ ᱤᱫᱤᱭᱟ᱾ ᱟᱨ ᱱᱤᱛ ᱚᱠᱛᱚ ᱨᱮᱭᱟᱜ ᱡᱟᱹᱨᱩᱲᱟᱜ ᱠᱟᱱᱟ ᱡᱮ ᱵᱷᱟᱨᱚᱛ ᱢᱤᱢᱤᱫ ᱫᱟᱹᱲ ᱨᱮᱭ ᱡᱤᱛᱟᱹᱜ, ᱜᱞᱳᱵᱟᱞ ᱥᱟᱯᱞᱟᱭ ᱪᱮᱱ ᱨᱮ ᱢᱟᱨᱟᱝ ᱟᱸᱜᱤᱵᱷᱟᱨᱮ ᱩᱰᱷᱟᱹᱣ᱾ ᱱᱚᱣᱟ ᱵᱩᱡᱷᱟᱹᱣ ᱜᱮ ᱟᱨᱛᱷᱤᱠ ᱯᱮᱠᱮᱡᱽ ᱨᱮ ᱟᱹᱰᱤᱜᱟᱱ ᱯᱟᱱᱛᱷᱟ ᱦᱩᱭ ᱟᱠᱟᱱᱟ᱾ ᱱᱚᱣᱟᱛᱮ ᱟᱵᱚᱣᱟᱜ ᱡᱷᱚᱛᱚ ᱯᱟᱦᱴᱟ ᱨᱮᱱᱟᱜ ᱠᱟᱹᱢᱤ ᱫᱟᱲᱮ ᱵᱟᱲᱦᱟᱜᱼᱟ ᱟᱨ ᱠᱳᱣᱟᱞᱤᱴᱤ ᱦᱚᱸ ᱠᱷᱟᱹᱴᱤ ᱜᱮ ᱦᱩᱭᱩᱜᱼᱟ᱾ ᱜᱟᱛᱮ ᱠᱚ, ᱱᱚᱣᱟ ᱢᱩᱦᱤᱢ ᱫᱚ ᱱᱩᱱᱟᱹᱜ ᱦᱟᱯᱲᱟᱜᱼᱟ ᱡᱮ ᱞᱟᱹᱴᱩ ᱠᱷᱚᱱ ᱞᱟᱹᱴᱩ ᱯᱟᱱᱛᱷᱟ ᱞᱟᱲᱟᱣ ᱩᱛᱟᱹᱨ ᱮᱱᱟ᱾ ᱢᱮᱱᱠᱷᱟᱡ ᱱᱚᱣᱟ ᱠᱚ ᱦᱟᱞᱚᱛ ᱨᱮᱜᱮ ᱟᱵᱚ ᱫᱤᱥᱚᱢ, ᱟᱵᱚᱨᱮᱱ ᱱᱟᱪᱟᱨ ᱵᱚᱭᱦᱟ ᱢᱤᱥᱨᱟ ᱠᱚᱣᱟᱜ ᱞᱟᱹᱲᱦᱟᱹᱭ ᱫᱟᱲᱮ ᱟᱨ ᱩᱱᱠᱩᱣᱟᱜ ᱥᱚᱢᱵᱷᱚᱲᱤ ᱫᱟᱲᱮ ᱵᱚᱱ ᱧᱮᱞ ᱟᱠᱟᱫᱟ᱾ ᱟᱥᱚᱠᱟᱭᱛᱮ ᱨᱟᱹᱦᱲᱤ ᱞᱟᱜᱟᱣ ᱵᱚᱭᱦᱟ ᱠᱚ, ᱴᱷᱮᱞᱟ ᱞᱟᱜᱟᱣ ᱠᱚ, ᱯᱟᱹᱴᱨᱤ ᱨᱮ ᱡᱤᱱᱤᱥ ᱟᱹᱠᱷᱨᱤᱧ ᱠᱚ, ᱚᱠᱚᱭ ᱟᱵᱚᱨᱮᱱ ᱠᱷᱟᱹᱴᱩᱣᱟᱹ ᱜᱟᱛᱮ ᱠᱟᱱᱟ ᱠᱚ, ᱚᱲᱟᱜ ᱨᱮ ᱠᱟᱹᱢᱤ ᱵᱚᱭᱦᱟ ᱢᱤᱥᱨᱟ ᱠᱟᱱᱟ ᱠᱚ, ᱱᱤᱭᱟᱹ ᱚᱠᱛᱚ ᱨᱮ ᱩᱱᱠᱩ ᱟᱹᱰᱤ ᱠᱚ ᱥᱟᱦᱟᱣ ᱟᱠᱟᱫ, ᱟᱞᱟᱭ ᱟᱠᱟᱫ᱾ ᱚᱠᱚᱭ ᱱᱚᱝᱠᱟᱱᱤᱡ ᱢᱮᱱᱟᱭᱟ, ᱚᱠᱚᱭ ᱩᱱᱠᱩᱣᱟᱜ ᱵᱟᱝ ᱦᱤᱡᱩᱜ ᱵᱟᱝ ᱠᱚ ᱟᱴᱠᱟᱨ ᱟᱠᱟᱫ᱾ ᱱᱤᱛᱚᱜ ᱟᱵᱚᱣᱟᱜ ᱫᱟᱭᱵᱷᱟᱨ ᱠᱟᱱᱟ ᱩᱱᱠᱩ ᱵᱚ ᱫᱟᱲᱮ ᱠᱮᱴᱮᱡ ᱦᱚᱪᱚ ᱵᱚ, ᱩᱱᱠᱩᱣᱟᱜ ᱠᱟᱹᱣᱰᱤ ᱯᱚᱲᱦᱚ ᱞᱟᱹᱜᱤᱫ ᱡᱟᱦᱟᱱ ᱞᱟᱹᱴᱩ ᱵᱚ ᱠᱟᱹᱢᱤ᱾ ᱱᱚᱣᱟ ᱢᱚᱱᱮᱭᱟᱜ ᱦᱩᱭᱩᱜᱼᱟ, ᱱᱟᱪᱟᱨᱮ ᱦᱩᱭᱩᱜ, ᱠᱷᱟᱹᱴᱩᱣᱟᱹᱭ ᱦᱩᱭᱩᱜ, ᱵᱟᱦᱨᱮ ᱠᱷᱚᱱ ᱦᱮᱡ ᱠᱟᱹᱢᱤᱭᱟᱹᱭ ᱦᱩᱭᱩᱜ, ᱡᱟᱱᱢᱟᱞ ᱟᱜ ᱟᱹᱥᱩᱞᱩᱜ ᱠᱚᱠᱚ ᱦᱩᱭᱩᱜ, ᱟᱵᱚᱨᱮᱱ ᱠᱮᱣᱴᱟ ᱜᱟᱛᱮ ᱠᱚ ᱦᱩᱭᱩᱜ, ᱜᱟᱶᱛᱟ ᱯᱟᱦᱴᱟ ᱨᱮᱱ ᱠᱚ ᱦᱩᱭᱩᱜ ᱥᱮ ᱵᱮᱜᱚᱨ ᱜᱟᱶᱛᱟ ᱨᱮᱱ, ᱡᱷᱚᱛᱚ ᱯᱟᱦᱴᱟ ᱠᱚᱨᱮᱱ ᱠᱚ ᱞᱟᱹᱜᱤᱫ ᱟᱨᱛᱷᱤᱠ ᱯᱮᱠᱮᱡᱽ ᱨᱮ ᱜᱚᱱᱚᱝ ᱟᱱᱟᱜ ᱜᱚᱴᱟ ᱱᱮᱰᱟ ᱠᱚ ᱞᱟᱹᱭ ᱥᱟᱰᱮᱜᱼᱟ᱾ ᱜᱟᱛᱮ ᱠᱚ, ᱠᱳᱨᱳᱱᱟ ᱢᱩᱦᱤᱢ ᱫᱚ ᱟᱵᱚ local manufacturing, local market, local supply chain ᱨᱮᱱᱟᱜ ᱢᱟᱦᱟᱛᱛᱚ ᱦᱚᱸᱭ ᱵᱩᱡᱷᱟᱹᱣ ᱦᱚᱪᱚ ᱠᱮᱫ ᱵᱚᱱᱟ᱾ ᱢᱩᱦᱤᱢ ᱚᱠᱛᱚ ᱨᱮ ᱞᱳᱠᱟᱞ ᱠᱚᱜᱮ ᱟᱵᱚᱣᱟᱜ ᱡᱟᱹᱨᱩᱲᱟᱜ ᱠᱚ ᱯᱩᱨᱟᱹᱣ ᱟᱠᱟᱫᱟ᱾ ᱱᱩᱠᱩ ᱞᱳᱠᱟᱞ ᱠᱚ ᱵᱟᱧᱪᱟᱣ ᱟᱠᱟᱫ ᱵᱚᱱᱟ᱾ ᱞᱳᱠᱟᱞ ᱫᱚ ᱞᱟᱹᱠᱛᱤ ᱢᱚᱛᱚ ᱫᱚ ᱵᱟᱝ, ᱟᱵᱚᱣᱟᱜ ᱫᱟᱭᱵᱷᱟᱨ ᱦᱚᱸ ᱠᱟᱱᱟ ᱠᱚ᱾ ᱚᱠᱛᱚᱭ ᱪᱮᱫ ᱟᱠᱟᱫ ᱵᱚᱱᱟ ᱡᱮ ᱞᱳᱠᱟᱞ ᱫᱚ ᱟᱵᱚ ᱟᱯᱱᱟᱨᱟᱜ ᱡᱤᱭᱚᱱ ᱵᱤᱱᱛᱤ ᱵᱮᱱᱟᱣ ᱜᱮ ᱦᱩᱭᱩᱜᱼᱟ᱾ ᱛᱮᱦᱮᱧ ᱚᱠᱟ ᱜᱞᱳᱵᱟᱞ ᱵᱨᱟᱱᱰ ᱯᱮ ᱵᱩᱡᱷᱟᱹᱣᱮᱫ, ᱚᱱᱟ ᱫᱚ ᱡᱟᱦᱟᱸ ᱛᱤᱥ ᱞᱳᱠᱟᱞ ᱜᱮ ᱛᱟᱦᱮᱸ ᱠᱟᱱᱟ, ᱢᱮᱱᱠᱷᱟᱱ ᱛᱤᱱᱨᱮ ᱚᱸᱰᱮᱱ ᱠᱚ ᱦᱚᱲ ᱚᱱᱟ ᱠᱚ ᱞᱟᱠᱪᱟᱨ ᱠᱚ ᱮᱛᱚᱦᱚᱵ ᱠᱮᱫᱟ, ᱚᱱᱟ ᱯᱨᱚᱪᱟᱨ ᱠᱚ ᱮᱛᱚᱦᱚᱵ ᱠᱮᱫᱟ, ᱚᱱᱟ ᱨᱮᱭᱟᱜ ᱵᱨᱮᱱᱰᱤᱝ ᱠᱮᱫᱟ, ᱚᱱᱟ ᱨᱮᱠᱚ ᱜᱚᱨᱚᱵ ᱮᱱᱟ᱾ ᱟᱫᱚ ᱚᱱᱟ ᱯᱨᱚᱰᱟᱠᱴ ᱠᱚᱜᱮ ᱞᱳᱠᱟᱞ ᱠᱷᱚᱡ ᱜᱞᱳᱵᱟᱞ ᱵᱮᱱᱟᱣ ᱮᱱᱟ᱾ ᱚᱱᱟ ᱛᱮᱜᱮ ᱛᱮᱦᱮᱧ ᱢᱤᱢᱤᱫ ᱵᱷᱟᱨᱚᱛ ᱨᱮᱱ ᱠᱚ ᱟᱯᱱᱟᱨ ᱞᱳᱠᱟᱞ ᱞᱟᱹᱜᱤᱫ ᱨᱚᱲ ᱦᱩᱭᱩᱜᱼᱟ᱾ ᱞᱳᱠᱟᱞ ᱯᱨᱚᱰᱟᱠᱴ ᱠᱤᱨᱤᱧ ᱢᱚᱛᱚ ᱫᱚ ᱵᱟᱝ, ᱵᱤᱪᱠᱚᱢ ᱜᱚᱨᱚᱵ ᱥᱮᱞᱮᱫ ᱚᱱᱟ ᱯᱨᱚᱪᱟᱨ ᱦᱚᱸ ᱦᱩᱭᱩᱜᱼᱟ᱾ ᱤᱧᱟᱹᱜ ᱯᱩᱨᱟᱹ ᱵᱷᱚᱨᱥᱟ ᱢᱮᱱᱟᱜᱼᱟ, ᱟᱵᱚᱣᱟᱜ ᱫᱤᱥᱚᱢ ᱱᱚᱣᱟᱭ ᱪᱤᱠᱟᱹ ᱫᱟᱲᱮᱭᱟᱜᱼᱟ᱾ ᱟᱯᱮ ᱠᱚᱣᱟᱜ ᱠᱩᱨᱩᱢᱩᱴᱩ ᱡᱟᱣᱜᱮ ᱟᱯᱮ ᱞᱟᱹᱜᱤᱫ ᱤᱧᱟᱹᱜ ᱢᱟᱹᱱ ᱮ ᱵᱟᱲᱦᱟᱣ ᱟᱠᱟᱫᱟ᱾ ᱜᱚᱨᱚᱵ ᱥᱮᱞᱮᱫ ᱢᱤᱫᱴᱮᱱ ᱠᱟᱛᱷᱟᱧ ᱟᱴᱠᱟᱨᱟ, ᱩᱭᱦᱟᱹᱨᱟ, ᱛᱤᱱᱨᱮ ᱟᱯᱮ ᱫᱤᱥᱚᱢ ᱨᱮᱭᱟᱜ ᱠᱷᱟᱫᱤ ᱠᱤᱨᱤᱧ ᱞᱟᱹᱜᱤᱫ ᱤᱧ ᱟᱨᱚᱡᱟᱜ ᱯᱮ᱾ ᱱᱚᱣᱟ ᱦᱚᱸᱧ ᱢᱮᱱ ᱞᱮᱫᱟ, ᱫᱤᱥᱚᱢ ᱨᱮᱱ ᱦᱮᱱᱰᱞᱩᱢ ᱠᱟᱹᱢᱤᱭᱟᱹ ᱠᱚ ᱥᱚᱦᱚᱫ ᱠᱚᱯᱮ᱾ ᱧᱮᱞ ᱯᱮ, ᱟᱹᱰᱤ ᱛᱷᱚᱲᱟ ᱚᱠᱛᱚ ᱨᱮᱜᱮ ᱠᱷᱟᱫᱤ ᱟᱨ ᱦᱮᱱᱰᱞᱩᱢ ᱵᱟᱱᱟᱨ ᱨᱮᱱᱟᱜ ᱠᱷᱚᱡ ᱟᱨ ᱟᱠᱷᱨᱤᱧ ᱨᱮᱠᱚᱨᱰ ᱛᱷᱚᱠ ᱨᱮ ᱥᱮᱴᱮᱨ ᱮᱱᱟ᱾ ᱤᱱᱟᱹᱜᱮ ᱫᱚ ᱵᱟᱝ, ᱟᱯᱮ ᱫᱚ ᱚᱱᱟ ᱢᱟᱨᱟᱝ ᱵᱨᱮᱱᱰ ᱦᱚᱸᱯᱮ ᱵᱮᱱᱟᱣ ᱦᱚᱪᱚ ᱠᱮᱫᱟ᱾ ᱦᱩᱰᱤᱧ ᱦᱩᱰᱤᱧ ᱠᱩᱨᱩᱢᱩᱴᱩ ᱛᱟᱦᱮᱸ ᱠᱟᱱᱟ, ᱢᱮᱱᱠᱷᱟᱱ ᱠᱩᱲᱟᱹᱭ ᱫᱚᱭ ᱧᱟᱢ ᱮᱱᱟ᱾ ᱟᱹᱰᱤ ᱵᱷᱟᱜᱮ ᱠᱩᱲᱟᱹᱭ ᱧᱟᱢ ᱮᱱᱟ᱾ ᱜᱟᱛᱮ ᱠᱚ, ᱡᱷᱚᱛᱚ ᱜᱟᱹᱠᱷᱩᱲᱤᱭᱟᱹ ᱠᱚᱠᱚ ᱞᱟᱹᱭᱫᱟ, ᱥᱟᱬᱮᱥᱤᱭᱟᱹ ᱠᱚᱠᱚ ᱞᱟᱹᱭᱫᱟ, ᱠᱳᱨᱳᱱᱟ ᱫᱚ ᱰᱷᱮᱨ ᱚᱠᱛᱚ ᱦᱟᱹᱵᱤᱡ ᱟᱵᱚᱣᱟᱜ ᱡᱤᱭᱚᱱ ᱨᱮᱱᱟᱜ ᱦᱤᱸᱥᱮ ᱵᱮᱱᱟᱣ ᱛᱟᱦᱮᱱᱟ᱾ ᱢᱮᱱᱠᱷᱟᱱ ᱥᱟᱶᱛᱮ ᱦᱚᱸ ᱱᱚᱣᱟ ᱫᱚ ᱚᱦᱚᱵᱚ ᱦᱩᱭ ᱦᱚᱪᱚ ᱠᱮᱭᱟ ᱡᱮ ᱟᱵᱚᱣᱟᱜ ᱡᱤᱭᱚᱱ ᱠᱳᱨᱳᱱᱟ ᱵᱮᱲᱦᱟᱭ ᱛᱮᱜᱮ ᱥᱟᱢᱴᱟᱣ ᱛᱟᱦᱮᱱ᱾ ᱢᱟᱥᱠ ᱵᱚ ᱦᱚᱨᱚᱜᱟ, 2 ᱜᱚᱡ ᱥᱟᱺᱜᱤᱧ ᱛᱟᱦᱮᱱ ᱵᱚ ᱵᱟᱛᱟᱣᱟ, ᱢᱮᱱᱠᱷᱟᱱ ᱟᱵᱚᱣᱟᱜ ᱡᱚᱥ ᱫᱚ ᱵᱟᱵᱚ ᱥᱟᱺᱜᱤᱧ ᱦᱚᱪᱚᱣᱟᱜᱼᱟ᱾ ᱚᱱᱟᱛᱮ ᱞᱚᱠᱰᱟᱣᱩᱱ ᱨᱮᱱᱟᱜ ᱯᱩᱱᱟᱜ ᱯᱟᱦᱴᱟ, ᱞᱚᱠᱰᱟᱣᱩᱱ 4, ᱯᱩᱨᱟᱹᱯᱩᱨᱤ ᱱᱟᱣᱟ ᱨᱚᱝ ᱨᱩᱯ ᱛᱮ ᱥᱮᱞᱮᱫ ᱦᱩᱭᱩᱜᱼᱟ, ᱱᱟᱣᱟ ᱟᱹᱱ ᱟᱱᱟᱜ ᱦᱩᱭᱩᱜᱼᱟ᱾ ᱯᱚᱱᱚᱛ ᱠᱚᱠᱚ ᱥᱚᱞᱦᱟ ᱠᱚ ᱮᱢᱚᱜ ᱠᱟᱱᱟ᱾ ᱚᱱᱟ ᱟᱫᱷᱟᱨ ᱛᱮ ᱞᱚᱠᱰᱟᱣᱩᱱ 4 ᱥᱟᱶ ᱡᱚᱯᱲᱟᱣ ᱵᱟᱰᱟᱭ ᱠᱟᱛᱷᱟ ᱠᱚ 18 ᱢᱮ ᱢᱟᱲᱟᱝ ᱨᱮᱜᱮ ᱯᱮ ᱧᱟᱢᱟ᱾ ᱯᱩᱨᱟᱹ ᱵᱷᱚᱨᱥᱟ ᱢᱮᱱᱟᱜ ᱛᱤᱧᱟ, ᱱᱤᱭᱚᱢ ᱠᱚ ᱵᱟᱛᱟᱣ ᱛᱩᱞᱩᱡ ᱠᱳᱨᱳᱱᱟ ᱥᱟᱶ ᱵᱚ ᱞᱟᱹᱲᱦᱟᱹᱭᱟ ᱟᱨ ᱞᱟᱦᱟ ᱦᱚᱸᱵᱚ ᱞᱟᱦᱟᱜᱼᱟ᱾ ᱜᱟᱛᱮ ᱠᱚ, ᱟᱵᱚ ᱴᱷᱮᱱ ᱢᱮᱱ ᱟᱠᱟᱱᱟ, "ᱥᱚᱨᱵᱚᱢ ᱟᱛᱢᱟ ᱵᱚᱝᱥᱚᱢ ᱥᱩᱠᱷᱚᱢ", ᱢᱮᱱᱮᱠ ᱚᱠᱟ ᱟᱵᱚ ᱜᱚᱵᱚᱞ ᱨᱮ ᱢᱮᱱᱟᱜ, ᱚᱠᱟ ᱟᱵᱚ ᱛᱤᱨᱮ ᱢᱮᱱᱟᱜ, ᱚᱱᱟᱜᱮ ᱥᱩᱠ ᱠᱟᱱᱟ᱾ ᱟᱯᱱᱟᱨ ᱨᱮ ᱴᱮᱦᱟᱴ ᱜᱮ ᱥᱩᱠ ᱟᱨ ᱫᱷᱤᱨᱯᱩᱨ ᱦᱚᱪᱚ ᱵᱚᱱ ᱥᱟᱶ ᱥᱟᱶ ᱫᱟᱨᱮ ᱦᱚᱸᱭ ᱫᱟᱨᱮ ᱦᱚᱪᱚ ᱵᱚᱱᱟ᱾ 21 ᱥᱟᱫᱤ ᱵᱷᱟᱨᱚᱛ ᱨᱮᱱᱟᱜ ᱥᱟᱫᱤ ᱵᱮᱱᱟᱣ ᱨᱮᱱᱟᱜ ᱟᱵᱚᱣᱟᱜ ᱫᱟᱭᱵᱷᱟᱨ ᱟᱯᱱᱟᱨ ᱨᱮ ᱴᱮᱦᱟᱴ ᱵᱷᱟᱨᱚᱛ ᱨᱮᱱᱟᱜ ᱠᱤᱨᱭᱟᱹ ᱛᱮᱜᱮ ᱯᱩᱨᱟᱹᱜᱼᱟ᱾ ᱱᱚᱣᱟ ᱫᱟᱭᱵᱷᱟᱨ ᱫᱚ 130 ᱠᱳᱴᱤ ᱫᱤᱥᱚᱢ ᱦᱚᱲ ᱠᱚᱣᱟᱜ ᱡᱤᱭᱚᱱ ᱫᱟᱲᱮ ᱛᱮᱜᱮ ᱫᱟᱲᱮ ᱧᱟᱢᱟ᱾ ᱟᱯᱱᱟᱨ ᱨᱮ ᱴᱮᱦᱟᱴ ᱵᱷᱟᱨᱚᱛᱟᱜ ᱱᱚᱣᱟ ᱡᱩᱜᱽ ᱢᱤᱢᱤᱫ ᱵᱷᱟᱨᱚᱛ ᱨᱮᱱ ᱠᱚ ᱞᱟᱹᱜᱤᱫ ᱱᱟᱣᱟ ᱠᱤᱨᱭᱟᱹ ᱦᱚᱸ ᱦᱩᱭᱩᱜᱼᱟ, ᱱᱟᱣᱟ ᱯᱚᱨᱚᱵᱽ ᱦᱚᱸ ᱦᱩᱭᱩᱜᱼᱟ᱾ ᱱᱤᱛ ᱢᱤᱫ ᱱᱟᱣᱟ ᱡᱤᱭᱚᱱ ᱫᱟᱲᱮ, ᱱᱟᱣᱟ ᱠᱤᱨᱭᱟᱹ ᱫᱟᱲᱮ ᱥᱟᱶᱛᱮ ᱞᱟᱦᱟᱜ ᱦᱩᱭᱩᱜ ᱛᱟᱵᱚᱱᱟ᱾ ᱛᱤᱱᱨᱮ ᱵᱮᱵᱚᱦᱟᱨ ᱟᱨ ᱦᱩᱫᱤᱥ ᱫᱟᱭᱵᱷᱟᱨ ᱛᱮ ᱯᱮᱨᱮᱡ ᱛᱟᱦᱮᱱᱟ, ᱠᱟᱹᱢᱤ ᱠᱷᱟᱴᱟᱣᱱᱟ ᱪᱮᱛᱟᱱ ᱜᱮ ᱛᱟᱦᱮᱱ, ᱠᱟᱹᱢᱤ ᱜᱩᱱ ᱨᱮᱱᱟᱜ ᱯᱩᱸᱡᱤ ᱛᱟᱦᱮᱱ ᱠᱷᱟᱱ ᱟᱯᱱᱟᱨ ᱨᱮ ᱴᱮᱦᱟᱴ ᱵᱷᱟᱨᱚᱛ ᱵᱮᱱᱟᱣ ᱫᱚ ᱚᱠᱚᱭ ᱨᱚᱠᱟᱣ ᱫᱟᱲᱮᱭᱟᱜᱼᱟ? ᱵᱷᱟᱨᱚᱛ ᱫᱚ ᱟᱯᱱᱟᱨ ᱨᱮ ᱴᱮᱦᱟᱴ ᱵᱷᱟᱨᱚᱛ ᱵᱚᱱ ᱵᱟᱱᱟᱣ ᱫᱟᱲᱮᱭᱟᱜ ᱜᱮᱭᱟ᱾ ᱟᱯᱱᱟᱨ ᱨᱮ ᱴᱮᱦᱟᱴ ᱵᱷᱟᱨᱚᱛ ᱵᱚᱱ ᱵᱮᱱᱟᱣ ᱛᱮᱦᱚᱸ ᱵᱚᱱ ᱵᱮᱱᱟᱣ ᱜᱮᱭᱟ᱾ ᱱᱚᱣᱟ ᱠᱤᱨᱭᱟᱹ ᱥᱮᱞᱮᱫ, ᱱᱚᱣᱟ ᱵᱷᱚᱨᱥᱟ ᱥᱮᱞᱮᱫ ᱟᱯᱮ ᱟᱭᱢᱟ ᱟᱭᱢᱟ ᱥᱟᱹᱜᱩᱱ ᱛᱷᱩᱢᱤᱧ ᱪᱟᱞ ᱟᱯᱮ ᱠᱟᱱᱟ᱾ ᱟᱯᱮ ᱟᱯᱱᱟᱨ ᱦᱚᱲᱢᱚ ᱱᱤᱨᱚᱯᱚᱱ, ᱟᱯᱱᱟᱨ ᱜᱷᱟᱨᱚᱸᱡᱽ, ᱟᱯᱱᱟᱨ ᱟᱰᱮᱯᱟᱥᱮ ᱨᱮᱱ ᱠᱚ ᱢᱚᱱᱮ ᱟᱠᱚ ᱯᱮ᱾ ᱟᱭᱢᱟ ᱟᱭᱢᱟ ᱥᱟᱨᱦᱟᱣ᱾ এতক্ষণ শুনলেন মাননীয় প্রধানমন্ত্রী শ্রী নরেন্দ্র মোদীর জাতির উদ্দেশ্যে প্রদত্ত ভাষণের সাঁওতালি রূপান্তর।